ᱥᱟᱱᱟᱢ ᱠᱚ ᱡᱚᱦᱟᱨ ᱜᱮ ᱛᱟᱵᱚ᱾ ᱮᱛᱚᱦᱚᱵ ᱨᱮ ᱟᱨᱦᱚᱸ ᱥᱟᱱᱟᱢ ᱠᱚ ᱱᱚᱣᱟ ᱥᱚᱛᱭᱚ ᱪᱳᱭᱛᱚᱱᱭᱚ ᱥᱚᱨᱮᱱ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱯᱮ ᱥᱟᱶᱛᱮ ᱟᱯᱮ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ᱾ ᱵᱚᱭᱦᱟ ᱠᱚ, ᱱᱚᱣᱟ ᱢᱟᱲᱟᱝ ᱨᱮ ᱡᱟᱦᱟᱸ ᱵᱷᱤᱰᱤᱭᱳᱧ ᱯᱳᱥᱴ ᱞᱮᱜᱼᱟ, ᱚᱱᱟ ᱨᱮᱢᱟ ᱡᱟᱦᱟᱸ ᱨᱮᱥᱯᱚᱱᱥ ᱦᱮᱡ ᱟᱠᱟᱱ ᱨᱮᱦᱚᱸ, ᱡᱟᱦᱟᱸ ᱪᱮ ᱢᱟᱱᱮ ᱡᱟᱦᱟᱸ ᱠᱚ ᱠᱩᱞᱤ ᱠᱟᱱ ᱛᱟᱦᱮᱱᱚᱜ ᱠᱚ, ᱡᱟᱦᱟᱸᱭ ᱠᱚ ᱠᱩᱞᱤᱭᱤᱧ ᱠᱟᱱ ᱛᱟᱦᱮᱱᱚᱜ, ᱢᱤᱫ ᱞᱮᱛᱟᱲᱟᱜ ᱠᱚ ᱠᱚᱢᱮᱱᱴ ᱟᱹᱧ ᱠᱟᱱ ᱛᱟᱦᱮᱱᱚᱜ, ᱪᱮᱫ ᱪᱮᱠᱟ ᱵᱷᱚᱸᱡᱽ ᱫᱤᱥᱚᱢ ᱞᱟᱹᱠᱛᱤ, ᱚᱱᱟ ᱠᱚ ᱤᱫᱤ ᱠᱟᱛᱮ ᱜᱮ ᱢᱤᱢᱤᱫᱴᱤᱡ ᱡᱮᱛᱮ ᱵᱮᱲᱮ ᱵᱟᱹᱭ ᱵᱟᱹᱭ ᱛᱮ ᱢᱤᱢᱤᱫᱴᱤᱡ ᱡᱤᱱᱤᱥ ᱥᱚᱫᱚᱨ ᱟᱹᱜᱩᱭᱮᱫᱼᱟ ᱛᱟᱵᱚ᱾ ᱤᱧᱟᱹᱜ ᱩᱭᱦᱟᱹᱨ ᱛᱮ, ᱟᱨᱦᱚᱸ ᱚᱱᱠᱟ ᱢᱟ ᱟᱨᱦᱚᱸ ᱚᱠᱚᱭᱟᱜ ᱩᱭᱦᱟᱹᱨ ᱛᱮ, ᱚᱠᱚᱭᱟᱜ ᱢᱚᱱᱮ ᱨᱮ ᱪᱮᱫ ᱢᱮᱱᱟᱜᱼᱟ, ᱚᱱᱟ ᱵᱟᱹᱧ ᱞᱟᱹᱭ ᱠᱮᱫᱟ᱾ ᱤᱧᱟᱹᱜ ᱩᱭᱦᱟᱹᱨ ᱛᱮ ᱡᱟᱦᱟᱸ ᱛᱤᱱᱟᱹᱜ ᱤᱧ ᱩᱭᱦᱟᱹᱨ ᱥᱮᱴᱮᱨᱮᱜ ᱟᱹᱧ, ᱚᱱᱟ ᱠᱚ ᱵᱟᱹᱭ ᱵᱟᱹᱭ ᱛᱮ ᱥᱚᱫᱚᱨ ᱤᱫᱤᱭᱮᱫ ᱵᱮᱲᱟ ᱨᱮ ᱠᱚᱢᱮᱱᱴ ᱨᱮᱱᱟᱜ ᱯᱚᱨᱤᱢᱟᱱ ᱢᱟ ᱱᱟᱯᱟᱭ ᱤᱫᱤᱜ ᱠᱟᱱ ᱜᱮᱭᱟ, ᱡᱮᱦᱮᱛᱩ ᱨᱮᱥᱯᱚᱱᱥ ᱦᱮᱡ ᱤᱫᱤᱜ ᱠᱟᱱᱟ, ᱠᱤᱱᱛᱩ ᱚᱱᱟ ᱠᱚ ᱛᱟᱞᱟ ᱨᱮᱦᱚᱸ ᱢᱤᱢᱤᱫᱴᱤᱡ ᱠᱷᱟᱨᱟᱯ ᱠᱚᱢᱮᱱᱴ ᱦᱤᱡᱩᱜ ᱠᱟᱱᱟ, ᱡᱟᱦᱟᱸ ᱪᱮ ᱢᱟᱱᱮ ᱢᱤᱫᱴᱤᱡ ᱱᱚᱣᱟ ᱢᱟᱲᱟᱝ ᱵᱷᱤᱰᱤᱭᱳ ᱨᱮ ᱵᱟᱹᱵᱩ ᱜᱤᱫᱽᱨᱟᱹᱭ ᱠᱚᱢᱮᱱᱴ ᱠᱮᱫ ᱞᱮᱠᱟ, ᱢᱤᱫᱴᱤᱡ ᱠᱚᱢ ᱮᱡᱽ ᱠᱟᱱᱟᱭ, ᱵᱟᱹᱵᱩ ᱜᱤᱫᱽᱨᱟᱹ ᱧᱮᱞᱚᱜ ᱠᱟᱱᱟᱭ, ᱟᱡᱟᱜ ᱡᱟᱦᱟᱸ ᱪᱮᱦᱨᱟ ᱠᱷᱚᱱᱟᱜ ᱟᱹᱰᱤ ᱠᱚᱢ ᱮᱡᱽ ᱠᱟᱱᱟᱭ, ᱡᱟᱦᱟᱸ ᱪᱮ ᱢᱟᱱᱮ ᱚᱱᱠᱟ ᱛᱮ ᱩᱱᱤᱭᱟᱜ ᱫᱚ ᱩᱱᱟᱹᱜ ᱦᱟᱛᱟᱝ ᱨᱮᱱᱟᱜ ᱡᱟᱦᱟᱸ ᱪᱮ ᱢᱟᱱᱮ ᱵᱟᱭ ᱠᱮᱴᱮᱡ ᱜᱚᱫ ᱟᱠᱟᱱ ᱞᱮᱠᱟᱭ ᱧᱮᱞᱚᱜ ᱠᱟᱱᱟ᱾ ᱩᱱᱤ ᱢᱮᱱ ᱠᱮᱫᱟ, ᱡᱟᱦᱟᱸᱭ ᱵᱷᱚᱸᱡᱽ ᱫᱤᱥᱚᱢ ᱞᱟᱹᱜᱤᱫ ᱡᱟᱦᱟᱸ ᱞᱮᱠᱟᱭ ᱠᱩᱨᱩᱢᱩᱴᱩᱭᱟ, ᱩᱱᱠᱩ ᱫᱚ ᱵᱤᱨ ᱡᱤᱞ ᱞᱮᱠᱟ ᱥᱮᱸᱫᱽᱨᱟ ᱠᱟᱛᱮ ᱩᱱᱤ ᱫᱚᱞᱮ ᱥᱟᱸᱜᱷᱟᱨᱮᱭᱟ᱾ ᱢᱟᱱᱮ ᱢᱮᱱ ᱨᱮᱱᱟᱜ ᱚᱨᱛᱷᱚ ᱛᱟᱭ ᱵᱟᱹᱧ ᱵᱩᱡᱷᱟᱹᱣ ᱫᱟᱲᱮᱭᱟᱫᱟ᱾ ᱢᱟᱱᱮ ᱵᱷᱚᱸᱡᱽ ᱫᱤᱥᱚᱢ ᱞᱟᱹᱜᱤᱫ ᱡᱟᱦᱟᱸᱭ ᱠᱚ ᱠᱩᱨᱩᱢᱩᱴᱩᱭᱟ ᱪᱮ ᱡᱟᱦᱟᱸᱭ ᱠᱚ ᱵᱤᱨᱳᱫᱷᱟ ᱱᱟᱦᱟᱜ, ᱵᱟᱹᱵᱩ, ᱟᱢ ᱯᱟᱞᱮ ᱱᱟᱦᱟᱜ ᱱᱚᱣᱟ ᱵᱷᱤᱰᱤᱭᱳ ᱛᱤᱧᱮᱢ ᱧᱮᱞ ᱜᱮᱭᱟ ᱱᱟᱦᱟᱜ, ᱠᱤᱱᱛᱩ ᱤᱧ ᱢᱟ ᱡᱟᱦᱟᱸᱧ ᱩᱭᱦᱟᱹᱨ ᱠᱮᱜᱼᱟᱹᱧ, ᱟᱢ ᱢᱟᱢ ᱢᱮᱱ ᱠᱮᱫ ᱡᱮ ᱡᱟᱦᱟᱸᱭ ᱵᱷᱚᱸᱡᱽ ᱫᱤᱥᱚᱢ ᱞᱟᱹᱜᱤᱫ ᱠᱚ ᱪᱷᱩᱴᱟᱹᱣᱟ, ᱢᱟᱱᱮ ᱳᱰᱤᱥᱟ ᱠᱷᱚᱱᱟᱜ ᱡᱟᱦᱟᱸᱭ ᱵᱷᱮᱜᱟᱨᱚᱜ ᱥᱟᱱᱟ ᱠᱚᱣᱟ, ᱩᱱᱠᱩ ᱫᱚ ᱵᱤᱨ ᱡᱤᱞ ᱞᱮᱠᱟᱞᱮ ᱥᱮᱸᱫᱽᱨᱟ ᱠᱚᱣᱟ᱾ ᱢᱟᱱᱮ ᱟᱢᱟᱜ ᱢᱚᱛᱟᱢᱚᱛ ᱱᱟᱦᱟᱜ ᱵᱟᱹᱧ ᱴᱷᱤᱠᱟᱹ ᱫᱟᱲᱮᱭᱟᱜ ᱠᱟᱱᱟ, ᱪᱮᱫ ᱪᱤᱠᱟᱹ ᱱᱟᱦᱟᱜ ᱩᱱᱠᱩ? ᱟᱢᱟᱜ ᱚᱥᱩᱵᱤᱫᱷᱟ ᱪᱮᱫ? ᱚᱱᱠᱟ ᱢᱟ ᱩᱱᱤ ᱵᱟᱹᱵᱩ ᱜᱤᱫᱽᱨᱟᱹ ᱛᱚᱞᱟᱥ ᱦᱚᱸ ᱧᱟᱢᱮᱱ ᱜᱮᱭᱟ, ᱚᱠᱟᱱᱤᱡ ᱠᱟᱱ ᱜᱮᱭᱟᱭ, ᱤᱭᱟᱹ ᱠᱟᱱ ᱜᱮᱭᱟ, ᱞᱟᱹᱭᱟᱫ ᱢᱮᱭᱟ᱾ ᱛᱚᱵᱮ ᱨᱮᱦᱚᱸ ᱢᱤᱫᱴᱤᱡ ᱤᱧ ᱩᱱᱤ ᱴᱷᱮᱱ ᱦᱚᱸ ᱠᱩᱠᱞᱤ ᱫᱚᱦᱚᱭ ᱥᱟᱶᱛᱮ ᱟᱠᱚ ᱟᱹᱛᱩ ᱨᱮᱱ ᱦᱚᱸ ᱵᱟᱠᱷᱟᱱ ᱟᱡ ᱨᱮᱱ ᱡᱟᱦᱟᱸᱭ ᱡᱚᱴᱟᱣ ᱠᱚ ᱛᱟᱦᱮᱸ ᱠᱚᱜᱼᱟ, ᱩᱱᱠᱩ ᱴᱷᱮᱱ ᱦᱚᱸ ᱠᱩᱠᱞᱤᱧ ᱫᱚᱦᱚᱭᱮᱫᱼᱟ, ᱢᱟᱱᱮ ᱪᱮᱫ ᱚᱥᱩᱵᱤᱫᱷᱟ ᱦᱮᱱᱟᱜ ᱛᱟᱢ? ᱤᱧ ᱢᱟᱧ ᱢᱮᱱᱟ, ᱱᱤᱛᱚᱜ ᱟᱵᱚ ᱡᱟᱦᱟᱸ ᱛᱤᱱᱟᱹᱜ ᱮᱲᱮ ᱟᱞᱚᱯ ᱠᱟᱛᱮ ᱠᱚ ᱫᱚᱦᱚ ᱟᱠᱟᱫ ᱵᱚᱱᱟ, ᱪᱷᱟᱹᱛᱤᱠ ᱯᱟᱴᱚᱠ ᱫᱤᱠᱩ ᱯᱩᱥᱤ, ᱟᱵᱚ ᱡᱟᱦᱟᱸ ᱪᱮ ᱵᱷᱟᱭ ᱵᱷᱟᱭ ᱱᱟᱨᱟ ᱮᱢ ᱠᱟᱛᱮ, ᱟᱵᱚ ᱫᱚ ᱵᱚᱭᱦᱟ ᱠᱟᱱᱟ ᱵᱚᱱ, ᱟᱵᱚ ᱫᱚ ᱟᱵᱚ ᱜᱮ, ᱢᱟᱹᱱᱢᱤ ᱡᱟᱹᱛᱤ ᱫᱚ ᱡᱚᱛᱚ ᱜᱮ ᱢᱤᱫ ᱜᱮ ᱢᱮᱱ ᱠᱟᱛᱮ ᱡᱟᱦᱟᱸᱭ ᱟᱵᱚ ᱠᱚ ᱛᱚᱞ ᱫᱚᱦᱚᱭᱮᱫ ᱵᱚᱱᱟ ᱠᱚ, ᱟᱠᱚᱣᱟᱜ ᱜᱷᱟᱨᱚᱸᱡᱽ ᱨᱮ ᱡᱟᱦᱟᱸ ᱛᱚᱞ ᱫᱚᱦᱚ ᱞᱟᱹᱜᱤᱫ ᱠᱚ ᱪᱮᱥᱴᱟ ᱟᱠᱟᱫᱼᱟ, ᱤᱧ ᱫᱚ ᱚᱱᱮ ᱚᱱᱟ ᱠᱚᱜᱮ ᱟᱯᱮ ᱴᱷᱮᱱ ᱛᱮ ᱥᱚᱫᱚᱨ ᱠᱟᱛᱮᱧ ᱦᱤᱡᱩᱜ ᱠᱟᱱᱟ᱾ ᱤᱧᱟᱹᱜ ᱢᱮᱱ ᱫᱚ, ᱡᱟᱦᱟᱸᱭ ᱦᱚᱲ ᱠᱚ ᱢᱮᱛᱟ, ᱵᱟᱠᱷᱟᱱ ᱢᱤᱫᱴᱤᱡ ᱡᱤᱱᱤᱥ ᱩᱭᱦᱟᱹᱨ ᱢᱟ ᱛᱟᱵᱚ, ᱡᱟᱦᱟᱸᱭ ᱦᱚᱲ ᱠᱚ ᱢᱮᱛᱟ ᱵᱚᱱ ᱠᱟᱱᱟ, ᱟᱵᱚ ᱫᱚ ᱟᱵᱚ ᱜᱮ, ଆମେ ସମସ୍ତେ ଭାଇ ଭାଇ, ଆମେ ସମସ୍ତେ ଭାରତୀୟ, ଆମେ ଏକ, ଆମର ଏକ, ᱩᱱᱠᱩ ᱦᱚᱲ ᱜᱮ ᱡᱟᱦᱟᱸᱭ ᱛᱮᱦᱮᱧ ᱮᱠ ᱠᱚ ᱢᱮᱛᱟ ᱵᱚᱱ ᱠᱟᱱᱟ, ᱟᱠᱚ ᱚᱲᱟᱜ ᱨᱮᱫᱚ ᱥᱮᱱᱚᱜ ᱡᱚᱠᱷᱮᱡ ᱵᱚᱱ, ᱤᱧ ᱢᱮᱛᱟ ᱯᱮᱭᱟ, ᱟᱵᱚ ᱢᱟ ᱟᱹᱫᱤᱢ ᱡᱟᱹᱛᱤ, ᱟᱹᱫᱤᱵᱟᱹᱥᱤ, ᱩᱱᱤ ᱫᱚ ᱡᱟᱦᱟᱸ ᱞᱮᱠᱟᱱᱤᱡ ᱜᱮ ᱦᱩᱭ ᱠᱚᱜ, ᱩᱱᱤ ᱫᱚ ᱞᱟᱛᱟᱨ ᱯᱟᱥᱴᱟ ᱨᱤᱱᱤᱡ ᱟᱹᱫᱤᱵᱟᱹᱥᱤ ᱦᱩᱭ ᱠᱚᱜ ᱟᱨ ᱵᱟᱝᱟ ᱠᱤᱥᱟᱹᱬ ᱟᱠᱟᱱ ᱟᱹᱫᱤᱵᱟᱹᱥᱤ ᱦᱩᱭ ᱠᱚᱜ ᱨᱮᱦᱚᱸ, ᱟᱵᱚ ᱟᱹᱫᱤᱵᱟᱹᱥᱤ ᱚᱲᱟᱜ ᱨᱮ ᱢᱤᱫᱴᱤᱡ ᱡᱩᱫᱤ ᱮᱴᱟᱜ ᱡᱟᱹᱛᱤ, ᱚᱬᱚ ᱟᱹᱫᱤᱵᱟᱹᱥᱤ, ᱮᱴᱟᱜ ᱡᱟᱹᱛᱤ ᱦᱤᱡᱩᱜ ᱟᱭ ᱚᱲᱟᱜ ᱛᱮ, ᱩᱱᱤ ᱦᱚᱸ ᱟᱵᱚ ᱫᱚ ᱱᱤᱡᱮᱨ ᱵᱚᱭᱦᱟ ᱢᱮᱱᱛᱮ ᱠᱟᱛᱮ ᱜᱮ, ᱱᱤᱡᱮᱨ ᱥᱚᱢᱯᱨᱚᱫᱟᱭ ᱨᱤᱱᱤᱡ ᱦᱚᱲ ᱵᱷᱟᱹᱜᱤ ᱠᱟᱛᱮ ᱜᱮ ᱟᱵᱚ ᱩᱱᱤ ᱫᱚ ᱢᱟᱱᱮ ᱵᱮᱵᱷᱟᱨᱮᱭᱟ ᱵᱚᱱ᱾ ᱫᱩᱲᱩᱵ ᱵᱚᱱ ᱢᱮᱛᱟᱭᱟ, ᱢᱟᱱᱮ ᱫᱩᱲᱩᱵ ᱵᱚᱱ ᱢᱮᱛᱟᱭᱟ, ᱱᱟᱯᱟᱭ ᱜᱮ, ᱫᱟᱜ ᱫᱚ, ᱫᱟᱠᱟ ᱫᱚ, ᱡᱚᱛᱚᱣᱟᱜ ᱵᱚᱱ ᱚᱯᱷᱟᱨᱟᱭᱟ᱾ ᱠᱤᱱᱛᱩ ᱤᱧᱤᱧ ᱢᱮᱱᱟᱹᱧ, ᱡᱟᱦᱟᱸᱭ ᱚᱲᱟᱜ ᱟᱵᱚ ᱟᱹᱫᱤᱵᱟᱹᱥᱤ ᱠᱚ, ᱟᱵᱚ ᱠᱚᱠᱚ ᱢᱮᱛᱟ ᱵᱚᱱᱟ ᱵᱟᱦᱨᱮ ᱵᱷᱟᱭ ᱵᱷᱟᱭ, ᱟᱢᱮ ᱥᱚᱢᱚᱥᱛᱮ ᱵᱷᱟᱭ ᱵᱷᱟᱭ, ᱟᱵᱚ ᱫᱚ ᱮᱠ ᱜᱮᱭᱟ ᱵᱚᱱ, ᱩᱱᱠᱩ ᱚᱲᱟᱜ ᱦᱚᱲ ᱜᱮ ᱟᱵᱚ ᱵᱚ ᱪᱟᱞᱟᱜ ᱢᱟ᱾ ᱩᱱᱤ ᱚᱲᱚᱵ ᱟᱹᱫᱤᱵᱟᱹᱥᱤ ᱚᱲᱟᱜ ᱦᱚᱲ ᱜᱮ ᱪᱮᱫ ᱴᱷᱮᱱ ᱜᱮ ᱪᱟᱞᱟᱜ ᱢᱟ᱾ ᱟᱵᱚ ᱛᱤᱱᱟᱹᱜ ᱢᱟᱹᱱ ᱵᱚᱱ ᱧᱟᱢᱮᱜᱼᱟ, ᱛᱤᱱᱟᱹᱜ ᱢᱟᱹᱱ ᱧᱟᱢ ᱥᱟᱶᱛᱮ ᱛᱤᱱᱟᱹᱜ ᱥᱚᱱᱢᱟᱱ ᱵᱚ, ᱪᱮᱫ ᱪᱮᱫ ᱠᱚ ᱮᱢᱟ ᱵᱚᱱ ᱠᱟᱱᱟ᱾ ᱤᱧ ᱢᱟᱧ ᱢᱮᱱᱟ, ᱩᱱᱠᱩ ᱴᱷᱮᱱ ᱢᱟ ᱵᱚᱱ ᱪᱟᱞᱟᱜ ᱠᱷᱟᱱ, ᱡᱮᱛᱮ ᱵᱮᱲᱟ ᱟᱢ ᱫᱩᱲᱩᱵ ᱠᱷᱚᱱᱟᱜ ᱵᱮᱨᱮᱫ ᱟᱢ, ᱟᱠᱚ ᱚᱲᱟᱜ ᱠᱷᱚᱱᱟᱜ ᱚᱰᱚᱠᱚᱜ ᱞᱟᱹᱜᱤᱫ, "ᱮ ᱜᱚ, ᱵᱟᱯᱮ ᱫᱩᱲᱩᱵ ᱛᱟᱨᱟ ᱞᱮᱱᱟ, ᱫᱟᱜ ᱛᱮᱫ ᱠᱚ ᱦᱩᱱᱟᱹᱝ ᱯᱮ ᱧᱩ ᱛᱟᱨᱟ ᱠᱮᱭᱟ᱾" ᱵᱮᱨᱮᱫ ᱠᱟᱛᱮ ᱡᱮᱛᱮ ᱫᱩᱲᱩᱵ ᱠᱷᱚᱱᱟᱜ ᱟᱢ ᱥᱟᱦᱟ ᱥᱟᱱᱟᱭᱮᱫ ᱢᱮ, ᱩᱱ ᱡᱚᱠᱷᱮᱡ ᱠᱚ ᱢᱮᱛᱟ ᱵᱚᱱᱟ, "ᱫᱟᱜ ᱛᱮᱫ ᱠᱚ, ᱫᱟᱠᱟ ᱠᱚ ᱦᱩᱱᱟᱹᱝ ᱯᱮ ᱡᱚᱢ ᱛᱟᱨᱟᱭᱟ᱾" ᱩᱱᱟᱹᱜ ᱜᱷᱟᱹᱲᱤᱡ ᱮᱢ ᱫᱩᱲᱩᱵ ᱠᱚᱜᱼᱟ, ᱩᱱ ᱡᱚᱠᱷᱮᱡ ᱫᱚ ᱪᱮᱫ ᱦᱚᱸ ᱵᱟᱭ ᱚᱰᱚᱠᱚᱜᱼᱟ᱾ ᱢᱮᱱᱠᱷᱟᱱ ᱥᱮᱱᱚᱜ ᱡᱚᱠᱷᱮᱡ ᱫᱚᱢ ᱫᱟᱠᱟ ᱦᱩᱱᱟᱹᱝ ᱯᱮ ᱡᱚᱢ ᱛᱚᱨᱟᱭᱟ᱾ ᱟᱠᱚᱣᱟᱜ ᱞᱮᱝᱜᱩᱭᱮᱡᱽ ᱛᱮ ᱵᱟᱹᱧ ᱨᱚᱲ ᱠᱟᱱᱟ, ᱢᱮᱱᱠᱷᱟᱱ ᱟᱵᱚ ᱦᱚᱲ ᱠᱚ ᱤᱧ ᱫᱚ ᱢᱟᱲᱟᱝ ᱪᱤᱨᱜᱟᱹᱞ ᱞᱟᱹᱜᱤᱫ ᱛᱮ, ᱟᱵᱚ ᱦᱚᱲ ᱠᱚ ᱪᱮᱫ ᱞᱮᱠᱟᱭᱮᱫ ᱵᱚᱱᱟ ᱠᱚ, ᱢᱟᱱᱮ ᱪᱮᱫ ᱞᱮᱠᱟ ᱠᱚ ᱥᱳᱥᱚᱱ, ᱪᱮᱫ ᱞᱮᱠᱟ ᱛᱮᱠᱚ ᱥᱳᱥᱚᱱᱮᱫ ᱵᱚᱱᱟ, ᱤᱧ ᱫᱚ ᱚᱱᱮ ᱚᱱᱟ ᱵᱩᱡᱷᱟᱹᱣ ᱞᱟᱹᱜᱤᱫ ᱛᱮᱜᱮ, ᱚᱱᱟ ᱥᱚᱢᱡᱷᱟᱹᱣ ᱞᱟᱹᱜᱤᱫ ᱛᱮᱜᱮ ᱤᱧ ᱫᱚ ᱛᱮᱦᱮᱧ ᱟᱵᱚ ᱥᱟᱱᱛᱟᱲ ᱛᱮᱫᱚᱧ ᱨᱚᱲ ᱠᱟᱹᱱᱟᱹᱧ, ᱟᱵᱚᱣᱟᱜ ᱟᱲᱟᱝ ᱛᱤᱧ ᱨᱚᱲ ᱠᱟᱹᱱᱟᱹᱧ, ᱱᱤᱡᱮᱨ ᱟᱲᱟᱝ ᱛᱤᱧ ᱨᱚᱲ ᱠᱟᱹᱱᱟᱹᱧ᱾ ᱡᱮᱦᱮᱛᱩ ᱦᱚᱲ, ᱟᱵᱚᱨᱮᱱ ᱦᱚᱲ ᱠᱚ ᱠᱩᱞᱤ ᱠᱟᱱᱟ, ᱟᱵᱚᱨᱮᱱ ᱦᱚᱲ ᱜᱮ ᱟᱵᱚ ᱪᱮᱛᱟᱱ ᱨᱮ ᱠᱩᱠᱞᱤ ᱪᱮᱛᱟᱱ ᱨᱮᱠᱚ ᱫᱚᱦᱚᱭᱮᱫᱼᱟ, ᱪᱮᱫ ᱪᱮᱠᱟ ᱟᱵᱚ ᱫᱚ ᱞᱟᱹᱠᱛᱤᱭᱟᱱᱟ ᱵᱷᱚᱸᱡᱽ ᱫᱤᱥᱚᱢ᱾ ᱚᱱᱟ ᱠᱷᱟᱹᱛᱤᱨ ᱛᱮ ᱤᱧ ᱫᱚ ᱛᱮᱦᱮᱧ ᱥᱟᱱᱛᱟᱲ ᱛᱤᱧ ᱨᱚᱲ ᱠᱟᱱᱟ᱾ ᱟᱹᱰᱤ ᱦᱚᱲ ᱠᱚ ᱢᱮᱛᱟᱫᱤᱧ ᱛᱟᱦᱮᱱᱚᱜ ᱜᱮ, "ᱟᱢᱟᱜ ᱵᱷᱤᱰᱤᱭᱳ ᱨᱮ ᱠᱟᱹᱴᱤᱡ ᱱᱟᱥᱮ ᱞᱮᱝᱜᱩᱭᱮᱡᱽ ᱦᱚᱸ ᱠᱟᱹᱴᱤᱡ ᱢᱮᱥᱟ ᱧᱚᱜ ᱢᱮ, ᱦᱟᱱᱟ ᱱᱟᱣᱟ᱾" ᱤᱧ ᱫᱚᱧ ᱢᱮᱛᱟᱭ ᱠᱟᱱᱟ, ᱡᱮᱦᱮᱛᱩ ᱢᱟᱲᱟᱝ ᱠᱷᱚᱱ ᱤᱧ ᱢᱮᱱ ᱟᱠᱟᱫ ᱯᱮ, ᱵᱷᱚᱸᱡᱽ ᱫᱤᱥᱚᱢ ᱛᱮᱭᱟᱨᱟ ᱢᱟᱱᱮ ᱫᱚ ᱟᱵᱚ ᱟᱹᱫᱤᱵᱟᱹᱥᱤ ᱪᱤᱱᱛᱟᱹ ᱫᱷᱟᱨᱟ ᱡᱩᱠᱛᱚ ᱨᱟᱡᱽᱡᱚ ᱦᱩᱭᱩᱜ ᱞᱟᱹᱠᱛᱤᱭᱟᱱᱟ᱾ ᱟᱨ ᱟᱹᱫᱤᱵᱟᱹᱥᱤ ᱪᱤᱱᱛᱟᱹ ᱫᱷᱟᱨᱟ ᱡᱩᱠᱛᱚ ᱨᱟᱡᱽᱡᱚ ᱡᱩᱫᱤ ᱵᱟᱝᱵᱚᱱ ᱛᱮᱭᱟᱨ ᱫᱟᱲᱮᱭᱟᱜᱼᱟ, ᱡᱟᱦᱟᱸ ᱞᱮᱠᱟ ᱡᱷᱟᱲᱠᱷᱚᱸᱰ ᱵᱮᱱᱟᱣ ᱨᱮᱱᱟᱜ ᱥᱚᱯᱱᱚ, ᱠᱩᱠᱢᱩ, ᱡᱟᱦᱟᱸ ᱪᱮ ᱵᱟᱝ ᱥᱟᱹᱨᱤ ᱫᱟᱲᱮᱭᱟᱜ ᱠᱟᱱᱟ, ᱚᱱᱟ ᱨᱮᱱᱟᱜ ᱠᱷᱟᱹᱛᱤᱨ ᱛᱮᱜᱮ ᱤᱧ ᱫᱚ ᱛᱮᱦᱮᱧ ᱫᱚᱧ ᱢᱮᱱᱮᱫᱼᱟ, ᱟᱵᱚ ᱵᱷᱚᱸᱡᱽ ᱫᱤᱥᱚᱢ ᱡᱩᱫᱤ ᱦᱩᱭᱩᱜᱼᱟ, ᱟᱹᱫᱤᱵᱟᱹᱥᱤ ᱪᱤᱱᱛᱟᱹ ᱫᱷᱟᱨᱟ ᱡᱩᱠᱛᱚ ᱨᱟᱡᱽᱡᱚ ᱦᱩᱭᱩᱜ ᱞᱟᱹᱠᱛᱤᱭᱟᱱᱟ᱾ ᱟᱨ ᱡᱷᱟᱲᱠᱷᱚᱸᱰ ᱫᱤᱥᱚᱢ ᱟᱱᱫᱳᱞᱚᱱ ᱨᱮᱱᱟᱜ ᱡᱮ ᱚᱱᱟ ᱠᱩᱠᱢᱩ ᱵᱟᱭ ᱯᱩᱨᱟᱹᱣ ᱠᱟᱱᱟ, ᱮᱠ ᱱᱚᱢᱵᱚᱨ ᱩᱫᱟᱦᱚᱨᱚᱱ, ᱡᱚᱞᱚᱱᱛᱚ ᱩᱫᱟᱦᱚᱨᱚᱱ, ᱡᱟᱦᱟᱸ ᱪᱮ ᱟᱵᱚ ᱚᱞ ᱪᱤᱠᱤ ᱱᱤᱛᱚᱜ ᱡᱷᱟᱲᱠᱷᱚᱸᱰ ᱨᱮ ᱚᱠᱟ ᱡᱟᱭᱜᱟ ᱨᱮ ᱢᱮᱱᱟᱜᱼᱟ, ᱚᱞ ᱪᱤᱠᱤ ᱟᱵᱚ ᱚᱸᱰᱮ ᱛᱤᱱᱟᱹᱜ ᱥᱚᱱᱢᱟᱱ ᱵᱚᱱ ᱮᱢᱟᱜ ᱠᱟᱱᱟ᱾ ᱚᱱᱟ ᱠᱷᱟᱹᱛᱤᱨ ᱛᱮᱜᱮ ᱤᱧ ᱫᱚ ᱛᱮᱦᱮᱧ ᱫᱚ ᱱᱚᱣᱟ ᱫᱚᱧ ᱢᱮᱱᱟ, ᱵᱷᱚᱸᱡᱽ ᱫᱤᱥᱚᱢ ᱡᱩᱫᱤ ᱵᱚᱱ ᱟᱞᱟᱜᱟ ᱳᱰᱤᱥᱟ ᱠᱷᱚᱱᱟᱜ, ᱮᱱᱠᱷᱟᱱ ᱫᱚ ᱟᱵᱚ ᱫᱚ ᱟᱹᱫᱤᱵᱟᱹᱥᱤ ᱪᱤᱱᱛᱟᱹ ᱫᱷᱟᱨᱟ ᱡᱩᱠᱛᱚ ᱨᱟᱡᱽᱡᱚ ᱦᱩᱭᱩᱜ ᱞᱟᱹᱠᱛᱤᱭᱟᱱᱟ᱾ ᱟᱨ ᱦᱚᱲ ᱠᱚ ᱢᱮᱱᱟ, ᱡᱩᱢᱤᱫ ᱪᱮᱫ ᱞᱮᱠᱟ ᱨᱮᱵᱚᱱ ᱡᱩᱢᱤᱫ? ᱮᱵᱮ ᱟᱵᱚ ᱢᱟ ᱟᱵᱚ ᱛᱮᱜᱮ ᱟᱵᱚᱨᱮᱱ ᱦᱚᱲ ᱜᱮᱵᱚᱱ ᱠᱳᱥᱪᱮᱱᱮᱫ ᱠᱚᱣᱟ, ᱟᱵᱚᱨᱮᱱ ᱦᱚᱲ ᱴᱷᱮᱱ ᱜᱮ ᱠᱩᱠᱞᱤ ᱵᱚᱱ ᱫᱚᱦᱚᱭᱮᱫᱼᱟ, ᱮᱴᱟᱜ ᱡᱟᱹᱛᱤ ᱟᱨ ᱪᱮᱫ ᱵᱟᱠᱚ, ᱢᱟᱱᱮ ᱟᱵᱚ ᱠᱚ ᱥᱚᱢᱟᱞᱳᱪᱚᱱᱟ ᱵᱚᱱᱟ᱾ ᱟᱵᱚ ᱢᱟ ᱱᱤᱡᱮᱨ ᱦᱚᱲ ᱜᱮ ᱯᱷᱟᱥᱴ ᱵᱟᱵᱚᱱ ᱠᱩᱥᱤᱭᱟᱭᱟ, ᱱᱤᱡᱮᱨᱟᱜ ᱨᱟᱭᱨᱤᱛ ᱟᱹᱨᱤᱪᱟᱹᱞᱤ ᱡᱟᱹᱛᱤ ᱥᱟᱶᱛᱟ ᱱᱤᱛᱚᱜ ᱵᱟᱵᱚᱱ ᱠᱩᱥᱤᱭᱟᱜ ᱠᱟᱱᱟ᱾ ᱤᱧ ᱦᱚᱸ ᱡᱚᱛᱚ ᱵᱷᱤᱰᱤᱭᱳ ᱨᱮᱜᱮᱧ ᱢᱮᱱᱟ ᱠᱟᱹᱧ, ᱯᱨᱟᱭ ᱵᱷᱤᱰᱤᱭᱳ ᱨᱮᱜᱮᱧ ᱢᱮᱱᱮᱫ ᱜᱤᱧ, ᱟᱨ ᱚᱱᱟ ᱠᱚ ᱞᱟᱹᱜᱤᱫ ᱛᱮ ᱢᱤᱫᱴᱤᱡ ᱮᱯᱤᱥᱳᱰ ᱤᱧ ᱟᱹᱜᱩᱭᱮᱫ ᱜᱮᱭᱟ᱾ ᱡᱟᱹᱛᱤ ᱛᱟᱵᱚ, ᱥᱟᱶᱛᱟ ᱛᱟᱵᱚ ᱟᱹᱰᱤ ᱱᱤᱨᱚᱲ ᱥᱟᱶᱛᱟ ᱠᱟᱱᱟ, ᱟᱹᱰᱤ ᱱᱟᱯᱟᱭ ᱡᱟᱹᱛᱤ ᱠᱟᱱᱟ᱾ ᱟᱹᱛᱩ ᱫᱤᱥᱚᱢ ᱱᱩᱱᱟᱹᱜ ᱪᱮᱦᱨᱟ ᱵᱷᱟᱭᱪᱟᱨᱟ ᱛᱟᱦᱮᱸᱭᱟ, ᱚᱱᱟ ᱩᱱᱫᱤᱱ ᱚᱱᱠᱟ ᱟᱯᱱᱟᱨ ᱠᱚ ᱜᱤᱫᱽᱨᱟᱹ ᱵᱮᱲᱟ ᱨᱮ, ᱱᱤᱛᱚᱜ ᱚᱱᱟ ᱵᱷᱟᱭᱪᱟᱨᱟ ᱦᱚᱸ ᱱᱤᱛᱚᱜ ᱵᱟᱹᱭ ᱵᱟᱹᱭᱛᱮ ᱟᱫᱚᱜ ᱠᱟᱱᱟ᱾ ᱱᱤᱛᱚᱜ ᱱᱚᱝᱠᱟ ᱪᱷᱟᱹᱛᱤᱠ ᱠᱚ ᱴᱷᱮᱱ ᱠᱷᱚᱱᱟᱜ ᱟᱵᱚ ᱢᱮᱥᱟ ᱠᱟᱛᱮ ᱱᱤᱛᱚᱜ ᱢᱟ ᱱᱚᱝᱠᱟ ᱵᱮᱥᱲᱟ ᱵᱚᱱ ᱛᱮᱭᱟᱨᱚᱜ ᱠᱟᱱᱟ, ᱟᱹᱛᱩ ᱥᱩᱨ ᱠᱷᱟᱹᱞᱤ ᱦᱤᱥᱟᱹ ᱥᱩᱭᱟᱹ ᱮᱢᱟᱱ ᱛᱮᱢᱟᱱ ᱜᱮ ᱯᱮᱨᱮᱡ ᱪᱟᱵᱟᱜ ᱠᱟᱱᱟ᱾ ᱢᱮᱱᱠᱷᱟᱱ ᱱᱚᱣᱟ ᱦᱤᱥᱟᱹ ᱥᱩᱭᱟᱹ ᱠᱷᱚᱱᱟᱜ ᱛᱤᱥ ᱵᱚᱱ ᱚᱰᱚᱠᱚᱜᱼᱟ? ᱤᱧ ᱫᱚ ᱚᱱᱟ ᱠᱷᱟᱹᱛᱤᱨ ᱛᱮᱜᱮ ᱯᱷᱟᱥᱴ ᱤᱧ ᱫᱚ ᱱᱚᱣᱟ ᱟᱣᱟᱨᱱᱮᱥ ᱫᱚᱧ ᱪᱟᱹᱞᱩᱭᱟ᱾ ᱮᱛᱚᱦᱚᱵ ᱨᱮᱫᱚ ᱟᱵᱚ ᱟᱹᱛᱩ ᱫᱤᱥᱚᱢ ᱠᱷᱚᱱᱟᱜ ᱦᱤᱥᱟᱹ ᱥᱩᱭᱟᱹ ᱢᱟᱲᱟᱝ ᱵᱚ ᱥᱟᱦᱟᱭ ᱢᱟ ᱢᱮᱱᱛᱮ᱾ ᱟᱹᱛᱩ ᱫᱤᱥᱚᱢ ᱨᱮ ᱚᱱᱮ ᱚᱱᱠᱟ ᱢᱤᱫ ᱦᱚᱲ ᱡᱩᱫᱤ ᱚᱠᱟᱨᱮ ᱱᱟᱥᱮᱱᱟᱜ ᱡᱩᱫᱤ ᱢᱤᱫ ᱦᱚᱲ ᱟᱨ ᱢᱤᱫ ᱦᱚᱲ ᱠᱷᱚᱱᱟᱜ ᱯᱟᱨᱚᱢ ᱠᱟᱛᱮ ᱥᱮᱱᱚᱜ ᱠᱟᱱᱟᱭ, ᱚᱸᱰᱮ ᱩᱱᱠᱤᱱ ᱵᱷᱤᱛᱨᱤ ᱪᱮᱫ ᱞᱮᱠᱟ ᱦᱤᱥᱟᱹ ᱦᱤᱯᱤᱥᱟᱹ ᱠᱚ ᱦᱩᱭᱩᱜ ᱠᱟᱱᱟ, ᱚᱱᱟᱜᱤᱧ ᱤᱧ ᱫᱩᱧ ᱢᱮᱱᱟ᱾ ᱢᱮᱱᱠᱷᱟᱱ ᱛᱮᱦᱮᱧ ᱟᱵᱚ ᱟᱹᱫᱤᱵᱟᱹᱥᱤ ᱪᱷᱟᱲᱟ ᱠᱟᱛᱮ ᱮᱴᱟᱜ ᱠᱚᱦᱚᱸ ᱟᱵᱚᱣᱟᱜ ᱟᱹᱫᱤᱵᱟᱹᱥᱤ ᱤᱫᱤ ᱠᱟᱛᱮ ᱡᱟᱦᱟᱸ ᱪᱮᱱᱮᱞ ᱠᱚ ᱛᱮᱭᱟᱨᱮᱜᱼᱟ, ᱟᱵᱚ ᱟᱹᱫᱤᱵᱟᱹᱥᱤᱭᱟᱜ ᱨᱟᱭᱨᱤᱛ ᱟᱹᱨᱤᱪᱟᱹᱞᱤ ᱪᱮᱫ ᱞᱮᱠᱟ ᱢᱮᱱᱟᱜᱼᱟ, ᱮᱱᱮᱡ ᱥᱮᱨᱮᱧ ᱮᱢᱟᱱ ᱛᱮᱢᱟᱱ ᱡᱚᱛᱚᱣᱟᱜ ᱡᱮᱛᱮ ᱵᱮᱲᱮ ᱮᱴᱟᱜ ᱡᱟᱹᱛᱤ ᱨᱮᱱ ᱪᱮᱱᱮᱞ ᱟᱵᱚᱣᱟᱜ ᱥᱳᱥᱟᱭᱴᱤ ᱨᱮᱱᱟᱜ ᱛᱮᱭᱟᱨ ᱠᱟᱛᱮ ᱩᱱᱠᱩ ᱞᱚᱠᱠᱷᱚ ᱞᱚᱠᱠᱷᱚ ᱥᱟᱵᱥᱠᱨᱟᱭᱵᱟᱨ ᱠᱚ ᱦᱩᱭ ᱫᱟᱲᱮᱭᱟᱜ ᱠᱟᱱᱟ ᱛᱟᱠᱚ᱾ ᱞᱚᱠᱠᱷᱚ ᱛᱮ, ᱢᱤᱫᱴᱤᱡ ᱵᱟᱨᱭᱟ ᱵᱟᱝ, ᱦᱟᱡᱟᱨ ᱛᱮᱦᱚᱸ ᱵᱟᱝᱟ, ᱞᱚᱠᱠᱷᱚ ᱛᱮ ᱡᱩᱫᱤ ᱥᱟᱵᱥᱠᱨᱟᱭᱵᱟᱨ ᱠᱚ ᱦᱩᱭ ᱫᱟᱲᱮᱭᱟᱜ ᱠᱟᱱᱟ, ᱠᱤᱱᱛᱩ ᱟᱵᱚ ᱡᱟᱹᱛᱤ ᱨᱮᱱ ᱦᱚᱲ, ᱟᱵᱚᱣᱟᱜ ᱥᱟᱶᱛᱟ ᱞᱟᱹᱜᱤᱫ ᱛᱮ, ᱟᱵᱚᱣᱟᱜ ᱡᱟᱹᱛᱤ ᱫᱷᱚᱨᱚᱢ ᱞᱟᱹᱜᱤᱫ ᱛᱮ ᱡᱟᱦᱟᱸ ᱛᱤᱱ ᱡᱚᱦᱚᱜ ᱪᱮᱱᱮᱞ ᱢᱤᱫᱴᱤᱡ ᱵᱚᱱ ᱠᱚᱨᱟᱣᱟ, ᱡᱟᱦᱟᱸ ᱪᱮ ᱢᱤᱫ ᱰᱮᱰᱤᱠᱮᱴᱮᱰᱚᱜᱼᱟ ᱪᱮᱱᱮᱞ, ᱚᱱᱟ ᱪᱮᱱᱮᱞ ᱨᱮᱫᱚ ᱢᱮᱱᱠᱷᱟᱱ ᱥᱟᱵᱥᱠᱨᱟᱭᱵᱟᱨ ᱥᱚᱝᱠᱷᱟ ᱟᱹᱰᱤ ᱠᱚᱢ ᱜᱮᱠᱚ ᱛᱟᱦᱮᱸ ᱠᱚᱜᱼᱟ, ᱟᱹᱰᱤ ᱱᱚᱜᱚᱱᱭᱚ ᱜᱮ᱾ ᱱᱚᱣᱟ ᱠᱚᱦᱚᱸ ᱛᱚ ᱢᱤᱫᱴᱤᱡ ᱟᱵᱚ ᱢᱤᱫᱴᱤᱡ ᱢᱟᱱᱮ ᱟᱵᱚ ᱵᱷᱤᱛᱨᱤ ᱨᱮ ᱱᱚᱣᱟ ᱠᱚᱦᱚᱸ ᱛᱚ ᱢᱤᱫᱴᱤᱡ ᱚᱱᱮᱧ ᱢᱮᱛᱟ ᱯᱮ ᱠᱟᱱ ᱞᱮᱠᱟ ᱦᱤᱥᱟᱹ ᱥᱩᱭᱟᱹ ᱨᱮᱱᱟᱜ ᱢᱤᱫᱴᱤᱡ ᱩᱫᱟᱦᱚᱨᱚᱱ ᱠᱟᱱ ᱜᱮᱭᱟ ᱱᱚᱣᱟ ᱢᱤᱫᱴᱤᱡ᱾ ᱟᱨ ᱛᱟᱵᱚ ᱚᱱᱟ ᱥᱟᱹᱨᱤ ᱪᱮ ᱮᱲᱮᱧ ᱨᱚᱲᱮᱫ ᱟᱹᱧ, ᱚᱱᱟ ᱦᱚᱸ ᱛᱟᱵᱚ ᱱᱟᱥᱮᱱᱟᱜ ᱵᱚᱱ ᱞᱟᱹᱭ ᱧᱚᱜ ᱜᱮᱭᱟ, ᱥᱟᱹᱨᱤ ᱪᱮ ᱵᱟᱝᱟ ᱢᱮᱱᱛᱮ᱾ ᱱᱚᱜᱼᱚ ᱱᱟ ᱡᱤᱱᱤᱥ ᱜᱮ ᱛᱟᱵᱚ ᱦᱤᱥᱟᱹ ᱥᱩᱭᱟᱹ ᱟᱵᱚ ᱡᱟᱹᱛᱤ ᱥᱟᱶᱛᱟ ᱨᱮ ᱡᱟᱦᱟᱸ ᱛᱤᱥ ᱵᱟᱭ ᱪᱟᱵᱟ ᱟᱠᱟᱱᱟ, ᱟᱵᱚ ᱫᱚ ᱟᱹᱰᱤ ᱢᱩᱥᱠᱤᱞ ᱜᱮᱭᱟ᱾ ᱫᱚᱨᱠᱟᱨ ᱟᱵᱚ ᱟᱫᱚᱜ ᱥᱮᱱ ᱵᱚᱱ ᱪᱟᱞᱟᱜᱼᱟ, ᱞᱚᱯᱚᱜ ᱥᱮᱱ ᱵᱚᱱ ᱪᱟᱞᱟᱜᱼᱟ, ᱚᱛᱤᱛᱚᱜ ᱟᱵᱚᱱ, ᱠᱤᱱᱛᱩ ᱤᱛᱤᱦᱟᱥ ᱫᱚ ᱵᱟᱵᱚᱱ ᱛᱮᱭᱟᱨ ᱠᱮᱭᱟ᱾ ᱚᱱᱟ ᱪᱤᱠᱟᱹ ᱤᱧᱟᱹᱜ ᱢᱮᱱ ᱫᱚ ᱥᱟᱱᱟᱢ ᱠᱚᱴᱷᱮᱱ ᱡᱮᱢᱚᱱ ᱪᱤᱨᱜᱟᱹᱞᱚᱜ ᱢᱟ᱾ ᱟᱨ ᱢᱤᱢᱤᱫᱴᱤᱡ ᱟᱨᱦᱚᱸᱧ ᱢᱮᱛᱟ ᱯᱮᱭᱟ, ᱵᱟᱝᱠᱷᱟᱱ ᱚᱱᱟ ᱠᱚᱨᱮᱱᱟᱜ ᱥᱟᱶᱛᱮ ᱟᱨ ᱟᱵᱚ ᱮᱴᱟᱜ ᱥᱚᱵᱷᱭᱚᱛᱟ ᱨᱮᱱᱟᱜ, ᱟᱵᱚᱣᱟᱜ ᱢᱟ ᱡᱟᱦᱟᱸ ᱛᱤᱱᱟᱹᱜ ᱵᱟᱵᱚᱱ ᱠᱩᱥᱤᱭᱟᱜ, ᱟᱵᱚ ᱢᱟ ᱡᱟᱦᱟᱸᱭ ᱪᱮ ᱢᱟᱱᱮ ᱟᱹᱛᱩ ᱫᱤᱥᱚᱢ ᱠᱷᱚᱱᱟᱜ ᱡᱟᱦᱟᱸᱭ ᱵᱚᱱ ᱥᱟᱦᱟᱜ ᱠᱟᱱᱟ, ᱪᱟᱹᱠᱨᱤ ᱱᱩᱠᱨᱤ ᱟᱠᱟᱫ ᱦᱚᱲ ᱠᱚ, ᱵᱟᱠᱷᱟᱱ ᱡᱟᱦᱟᱸᱭ ᱜᱮ ᱴᱟᱠᱟ ᱯᱩᱭᱥᱟᱹ ᱠᱚ ᱠᱟᱢᱟᱣᱮᱫ, ᱵᱮᱥ ᱫᱷᱟᱨᱟ ᱚᱲᱟᱜ ᱨᱮᱱ ᱦᱚᱲ ᱠᱚ, ᱡᱟᱦᱟᱸ ᱪᱮ ᱢᱟᱱᱮ ᱟᱵᱚᱣᱟᱜ ᱥᱳᱥᱟᱭᱴᱤ ᱡᱟᱦᱟᱸ ᱛᱤᱱᱟᱹᱜ ᱵᱚᱱ ᱟᱹᱲᱤᱥᱟᱜᱼᱟ, ᱠᱤᱱᱛᱩ ᱨᱮ ᱟᱵᱚ ᱚᱱᱟ ᱠᱷᱚᱱᱟᱜ ᱞᱟᱛᱟᱨ ᱯᱟᱦᱪᱤᱱ ᱦᱚᱲ, ᱤᱧ ᱢᱟᱧ ᱢᱮᱱᱟ ᱢᱤᱢᱤᱫ ᱫᱷᱟᱣ ᱮᱴᱟᱜ ᱥᱳᱥᱟᱭᱴᱤ ᱩᱱᱟᱹᱜ ᱪᱮᱦᱨᱟ ᱠᱚ ᱟᱯᱱᱟᱨᱟ, ᱮᱴᱟᱜ ᱥᱳᱥᱟᱭᱴᱤ ᱨᱮᱱ ᱦᱚᱲ ᱠᱚ ᱩᱱᱟᱹᱜ ᱪᱮᱦᱨᱟ ᱠᱚ ᱥᱣᱟᱜᱚᱛ ᱠᱚᱣᱟ, ᱚᱱᱟ ᱨᱮᱱᱟᱜ ᱦᱤᱥᱟᱹᱵ ᱜᱮ ᱵᱟᱹᱱᱩᱜ ᱟᱹᱱᱤᱡ᱾ ᱠᱚᱞᱯᱚᱱᱟ ᱵᱟᱦᱨᱮ᱾ ᱤᱧ ᱠᱚ ᱱᱤᱛᱚᱜ ᱦᱚᱸ ᱢᱟᱱᱮ ᱢᱤᱫ ᱵᱷᱤᱰᱤᱭᱳ ᱨᱮᱠᱚ ᱠᱚᱢᱮᱱᱴ ᱤᱧ ᱠᱚ, "ᱵᱚᱭᱦᱟ, ᱛᱤᱥ ᱛᱟᱵᱚ ᱦᱤᱡᱩᱜᱼᱟ ᱟᱵᱚ ᱫᱚ ᱡᱟᱹᱛᱤ ᱥᱟᱶ? ᱪᱮᱫᱟᱜ ᱟᱵᱚ ᱫᱚ ᱱᱩᱱᱟᱹᱜ ᱠᱷᱟᱴᱚ ᱩᱭᱦᱟᱹᱨ ᱛᱟᱵᱚ ᱪᱮᱫᱟᱜ ᱦᱤᱡᱩᱜ ᱠᱟᱱᱟ?" ᱤᱧ ᱢᱟ ᱚᱱᱟ ᱨᱮᱱᱟᱜ ᱢᱤᱫᱴᱤᱡ ᱢᱮᱱᱟᱜᱼᱟ, ᱟᱨ ᱢᱤᱫᱴᱤᱡ ᱡᱤᱱᱤᱥ ᱦᱚᱛᱮ ᱩᱫᱟᱦᱚᱨᱚᱱ ᱤᱧ ᱟᱯᱮᱭᱟ, ᱦᱟᱱᱛᱮ ᱱᱟᱛᱮ ᱛᱟᱵᱚ ᱩᱫᱟᱦᱚᱨᱚᱱ ᱤᱧ ᱟᱹᱜᱩ ᱞᱮᱜᱮ᱾ ᱢᱤᱫᱴᱤᱡ ᱡᱤᱱᱤᱥ ᱧᱮᱞ ᱢᱟ, ᱟᱵᱚ ᱫᱚ ᱟᱹᱛᱩ ᱫᱤᱥᱚᱢ ᱨᱮ ᱡᱟᱦᱟᱸ ᱡᱤᱱᱤᱥ ᱟᱵᱚ ᱵᱚᱸᱜᱟᱭᱟᱵᱚᱱ, 5 ᱥᱮᱨᱢᱟ ᱨᱮ ᱢᱤᱫ ᱫᱷᱟᱣ ᱵᱚᱱ ᱡᱚᱢᱟ᱾ 5 ᱥᱮᱨᱢᱟ ᱨᱮ ᱢᱤᱫ ᱫᱷᱟᱣ ᱵᱚᱱ ᱡᱚᱢᱟ, ᱵᱟᱨᱭᱟ ᱜᱮᱵᱚᱱ ᱵᱚᱸᱜᱟ ᱠᱤᱱᱟ᱾ ᱚᱱᱟ ᱫᱚ ᱪᱤᱞᱤ ᱱᱟᱦᱟᱜ ᱤᱧ ᱢᱮᱛᱟ ᱯᱮ ᱠᱟᱱᱟ, ᱪᱤᱞᱤ ᱡᱤᱞ ᱱᱟᱦᱟᱜ ᱤᱧ ᱢᱮᱱᱮᱫᱼᱟ, ᱚᱱᱟ ᱨᱮᱱᱟᱜ ᱛᱟᱵᱚ ᱴᱷᱤᱠᱟᱹᱭ ᱯᱮ ᱜᱮ ᱱᱟᱦᱟᱜ ᱛᱟᱵᱚ᱾ ᱚᱱᱟ ᱰᱟᱭᱨᱮᱠᱴ ᱫᱚ ᱵᱟᱹᱧ ᱧᱩᱛᱩᱢᱟ, ᱡᱮᱦᱮᱛᱩ ᱮᱴᱟᱜ ᱨᱤᱱ ᱦᱚᱸ ᱢᱮᱱᱟᱜ ᱟᱠᱟᱫ ᱠᱚᱜᱮᱭᱟ, ᱩᱱᱠᱩ ᱦᱚᱸ ᱟᱫᱷᱟᱱ ᱠᱚ ᱴᱷᱤᱠᱟᱹᱭ ᱜᱮᱭᱟ ᱠᱚ ᱛᱟᱵᱚ, ᱚᱱᱟ ᱪᱤᱠᱟᱹᱧ ᱢᱮᱛᱟ ᱯᱮ ᱠᱟᱹᱱᱟᱹᱧ᱾ 5 ᱥᱮᱨᱢᱟ ᱨᱮ ᱢᱤᱫ ᱫᱷᱟᱣ ᱵᱚᱱ ᱵᱚᱸᱜᱟᱭᱟ, ᱡᱚᱛᱚ ᱟᱹᱛᱩ ᱨᱮᱜᱮ ᱚᱱᱟ ᱫᱚ᱾ ᱚᱠᱟ ᱟᱹᱛᱩ ᱨᱮ? ᱡᱚᱛᱚ ᱟᱹᱛᱩ ᱨᱮ 5 ᱥᱮᱨᱢᱟ ᱨᱮ ᱢᱤᱫ ᱫᱷᱟᱣ ᱵᱚᱱ ᱵᱚᱸᱜᱟᱭᱟ, ᱵᱟᱨᱭᱟ ᱜᱮᱵᱚᱱ ᱵᱚᱸᱜᱟ ᱠᱤᱱᱟ᱾ ᱠᱚᱲᱟ ᱠᱩᱲᱤ ᱵᱟᱠᱚ ᱡᱚᱢᱟ, ᱠᱩᱲᱤᱭᱟᱜ ᱫᱚ ᱠᱤᱱᱛᱩ ᱠᱚᱲᱟ ᱫᱚᱵᱚᱱ ᱡᱚᱢᱮᱫ ᱜᱮᱭᱟ, ᱠᱤᱱᱛᱩ ᱠᱚᱲᱟ ᱵᱟᱠᱷᱨᱟ ᱡᱟᱦᱟᱸ ᱵᱷᱟᱜᱽ ᱢᱮᱱᱟᱜ, ᱚᱱᱟ ᱫᱚ ᱠᱩᱲᱤ ᱫᱚ ᱵᱟᱠᱚ ᱡᱚᱢᱟ᱾ ᱦᱮᱸ, ᱚᱱᱟ ᱡᱤᱞ ᱟᱞᱮ ᱥᱮᱱ ᱨᱮᱫᱚ, ᱟᱞᱮ ᱟᱹᱛᱩ ᱥᱩᱨ ᱨᱮ ᱟᱹᱰᱤᱜᱟᱱ ᱜᱮ ᱢᱮᱱᱟᱜ ᱠᱚᱣᱟ ᱩᱱᱠᱩ, ᱢᱚᱝᱜᱚᱞᱵᱟᱨ ᱦᱩᱭᱮᱱ ᱠᱷᱟᱱ, ᱥᱩᱠᱩᱞᱵᱟᱨ ᱦᱩᱭᱮᱱ ᱠᱷᱟᱱ, ᱟᱵᱚ ᱟᱹᱫᱤᱢ ᱡᱟᱹᱛᱤ ᱜᱮ, ᱟᱵᱚ ᱟᱹᱫᱤᱵᱟᱹᱥᱤ ᱜᱮ ᱚᱱᱟ ᱡᱤᱞ ᱠᱤᱨᱤᱧ ᱞᱟᱹᱜᱤᱫ ᱠᱚ ᱞᱟᱭᱤᱱ ᱠᱚᱜᱼᱟ ᱠᱚ, ᱜᱩᱨᱩᱭ ᱜᱩᱨᱩᱭ, ᱜᱩᱨᱩᱭ ᱜᱩᱨᱩᱭ ᱠᱚ ᱞᱟᱭᱤᱱ ᱠᱚᱜᱼᱟ᱾ ᱢᱮᱱᱠᱷᱟᱱ ᱩᱱᱠᱩ ᱫᱚ ᱟᱵᱚ ᱢᱟᱵᱚᱱ ᱪᱮᱠᱟ ᱠᱚᱣᱟ, ᱩᱱᱠᱩ ᱫᱚ ᱠᱩᱴᱟᱹᱢ ᱠᱚᱣᱟ ᱵᱚᱱ᱾ ᱠᱩᱴᱟᱹᱢ ᱠᱟᱛᱮ ᱵᱚᱱ ᱜᱚᱡ ᱠᱚᱛᱮ ᱚᱱᱟ, ᱢᱮᱱᱠᱷᱟᱱ ᱟᱠᱚ ᱴᱷᱮᱱ ᱡᱟᱦᱟᱸᱭ ᱵᱚ ᱠᱤᱨᱤᱧ ᱵᱚᱱ ᱥᱮᱱᱚᱜ ᱠᱟᱱᱟ, ᱡᱟᱦᱟᱸᱭ ᱠᱚ ᱠᱤᱨᱤᱧ ᱟᱹᱜᱩᱭᱮᱫᱼᱟ ᱠᱚ, ᱩᱱᱠᱩ ᱫᱚ ᱪᱮᱫ, ᱩᱱᱠᱩ ᱫᱚᱠᱚ ᱠᱩᱴᱟᱹᱢᱮᱫ ᱠᱚᱛᱮ, ᱦᱚᱸ, ᱴᱷᱤᱠ ᱜᱮᱭᱟ, ᱟᱞᱮ, ᱤᱧᱤᱧ ᱢᱮᱱᱟ, ᱱᱟᱯᱟᱭ ᱜᱮᱭᱟ, ᱡᱚᱢ ᱢᱟᱵᱚᱱ᱾ ᱩᱱᱠᱩ ᱦᱚᱸ ᱠᱤᱱᱛᱩ ᱟᱵᱚ ᱵᱷᱟᱭ ᱵᱷᱟᱭ ᱱᱟᱨᱟ ᱮᱢ ᱠᱟᱛᱮ ᱡᱟᱦᱟᱸ ᱪᱮ ᱢᱮᱱᱟᱜ ᱟᱠᱚ ᱠᱚ ᱮᱢᱟ ᱵᱚᱱ ᱠᱟᱱᱟ ᱠᱚ ᱚᱱᱟ ᱡᱤᱱᱤᱥ᱾ ᱠᱤᱱᱛᱩ ᱤᱧᱤᱧ ᱢᱮᱱᱟᱹᱧ, ᱟᱵᱚ ᱡᱟᱦᱟᱸ ᱥᱟᱸᱜᱮ ᱫᱷᱟᱨᱟ ᱵᱚᱱ ᱛᱟᱦᱮᱱᱟ, ᱚᱱᱟ ᱡᱮ ᱟᱵᱚ ᱜᱮ ᱡᱩᱫᱤ ᱚᱲᱟᱜ ᱨᱮ ᱩᱱᱤ ᱡᱤᱱᱤᱥ ᱟᱵᱚ ᱵᱚᱱ ᱛᱮᱭᱟᱨᱟ, ᱟᱵᱚ ᱴᱷᱮᱱ ᱟᱠᱚ ᱠᱤᱨᱤᱧ ᱠᱚ ᱦᱤᱡᱩᱜᱼᱟ ᱠᱤ? ᱤᱧ ᱢᱮᱛᱟ ᱯᱮ ᱠᱟᱹᱱᱟᱹᱧ, ᱡᱟᱦᱟᱸ ᱡᱤᱞ 5 ᱥᱮᱨᱢᱟ ᱢᱤᱫ ᱫᱷᱟᱣ ᱵᱚᱱ ᱡᱚᱢᱮᱜᱼᱟ, ᱟᱨ ᱥᱟᱯᱳᱡᱽ ᱟᱵᱚᱨᱮᱱ ᱦᱚᱲ ᱜᱮ ᱚᱱᱟ ᱡᱤᱱᱤᱥ ᱠᱚ ᱜᱮᱫᱟ, ᱟᱹᱠᱷᱨᱤᱧᱟᱠᱚ, ᱟᱵᱚᱨᱮᱱ ᱦᱚᱲ ᱴᱷᱮᱱ ᱩᱱᱠᱩ ᱮᱴᱟᱜ ᱡᱟᱹᱛᱤ, ᱡᱟᱦᱟᱸᱭ ᱡᱟᱹᱛᱤ ᱟᱠᱚ ᱚᱲᱟᱜ ᱨᱮᱠᱚ ᱠᱩᱴᱟᱹᱢ ᱠᱚᱣᱟ, ᱟᱠᱚ ᱚᱲᱟᱜ ᱨᱮᱠᱚ ᱵᱮᱱᱟᱣ ᱠᱚᱣᱟ, ᱠᱩᱴᱟᱹᱢ ᱢᱟ ᱫᱚ ᱟᱠᱚ ᱫᱚ ᱵᱟᱠᱚ ᱠᱩᱴᱟᱹᱢ ᱠᱚᱣᱟ᱾ ᱩᱱᱟᱹᱜ ᱫᱷᱟᱹᱵᱤᱡ ᱫᱚ ᱱᱟᱜ ᱵᱟᱹᱧ ᱥᱟᱵᱟ, ᱤᱱᱟᱹ ᱨᱮᱜᱮ ᱴᱷᱤᱠᱟᱹᱭ ᱯᱮ ᱛᱟᱵᱚ᱾ ᱟᱯᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱱᱟᱜ᱾ ᱟᱨ ᱚᱠᱚᱭ ᱢᱮᱱ ᱤᱫᱤ ᱠᱟᱛᱮᱧ ᱢᱮᱱ ᱤᱧ, ᱴᱷᱟᱹᱣᱠᱟᱹ ᱫᱚ ᱢᱮᱱ ᱦᱚᱪᱚ ᱫᱚ ᱛᱟᱵᱚ ᱟᱞᱚ ᱧᱟᱢ ᱢᱟ᱾ ᱟᱠᱚ ᱡᱮᱛᱮ ᱵᱮᱲᱮ ᱟᱵᱚ ᱴᱷᱮᱱ ᱵᱚᱱ, ᱟᱵᱚ ᱚᱱᱟ ᱡᱤᱱᱤᱥ ᱵᱚᱱ ᱛᱮᱭᱟᱨᱟ, ᱚᱸᱰᱮ ᱫᱚ ᱠᱤᱨᱤᱧ ᱫᱚ ᱛᱤᱥ ᱨᱮᱠᱚ ᱦᱤᱡᱩᱜᱼᱟ ᱠᱤ? ᱦᱮᱡ ᱢᱟ ᱵᱟᱠᱚ ᱦᱤᱡᱩᱜᱼᱟ, ᱫᱚᱨᱠᱟᱨ ᱡᱚᱴᱮᱫ ᱦᱚᱸ ᱵᱟᱠᱚ ᱡᱚᱴᱮᱫᱟ, ᱠᱚᱭᱚᱜ ᱦᱚᱸ ᱵᱟᱠᱚ ᱠᱚᱭᱚᱜᱼᱟ᱾ ᱤᱧᱟᱹᱜ ᱩᱭᱦᱟᱹᱨ ᱫᱚ ᱵᱟᱝᱟ, ᱚᱱᱟ ᱫᱚ ᱥᱟᱹᱨᱤ ᱠᱟᱛᱷᱟ ᱠᱟᱱᱟ᱾ ᱟᱨ ᱡᱩᱫᱤ ᱤᱧᱟᱹᱜ ᱢᱮᱱ, ᱩᱱᱤ ᱫᱚ ᱡᱩᱫᱤ ᱟᱵᱚ ᱥᱟᱭ ᱥᱟᱭ ᱦᱟᱡᱟᱨ ᱦᱚᱲ ᱛᱟᱞᱟᱨᱮ ᱛᱟᱦᱮᱸ ᱠᱚᱜ ᱨᱮᱦᱚᱸ, ᱩᱱᱤ ᱡᱟᱹᱛᱤ ᱫᱚ ᱛᱤᱥ ᱨᱮᱦᱚᱸ ᱟᱵᱚᱣᱟᱜ ᱫᱚ ᱵᱟᱭ ᱡᱚᱴᱮᱫᱟ, ᱡᱚᱴᱮᱫ ᱦᱚᱸ ᱵᱟᱝᱟ, ᱪᱮᱫ ᱦᱚᱸ ᱵᱟᱭ ᱪᱤᱠᱟᱹᱭᱟ᱾ ᱮᱱᱠᱷᱟᱱ ᱟᱵᱚ ᱵᱷᱟᱭ ᱵᱷᱟᱭ ᱥᱚᱢᱯᱚᱨᱠᱚ ᱫᱚ ᱚᱠᱟᱨᱮ ᱛᱟᱦᱮᱱᱟ? ᱚᱠᱟ ᱨᱮᱠᱚ ᱢᱮᱛᱟ ᱵᱚᱱ ᱠᱟᱱᱟ ᱟᱵᱚ ᱫᱚᱵᱚᱱ ᱵᱚᱭᱦᱟ ᱵᱚᱭᱦᱟ ᱠᱟᱱᱟ? ᱟᱵᱚ ᱫᱚ ᱵᱚᱭᱦᱟ ᱵᱚᱭᱦᱟ ᱵᱚᱱ ᱛᱟᱦᱮᱱᱟ ᱢᱮᱱᱛᱮ ᱱᱚᱣᱟ ᱨᱮᱱᱟᱜ ᱪᱮᱫ ᱞᱮᱠᱟᱨᱮ ᱟᱠᱚ ᱢᱮᱱᱟ? ᱟᱠᱚᱣᱟᱜ ᱫᱚ ᱟᱵᱚ ᱵᱚᱱ ᱫᱟᱲᱮᱭᱟᱜ ᱠᱟᱱᱟ ᱜᱨᱚᱦᱚᱬ, ᱟᱵᱚᱣᱟᱜ ᱪᱮᱫᱟᱜ ᱟᱠᱚ ᱵᱟᱠᱚ ᱜᱨᱚᱦᱚᱬᱟ? ᱤᱧᱟᱹᱜ ᱢᱮᱱ ᱫᱚ ᱱᱚᱣᱟ ᱟᱯᱮ ᱠᱚ ᱥᱟᱢᱱᱟ ᱛᱮ ᱦᱤᱡᱩᱜ ᱨᱮᱱᱟᱜ ᱠᱟᱨᱚᱱ ᱫᱚ ᱱᱚᱣᱟ, ᱡᱚᱠᱷᱚᱱ ᱟᱵᱚ ᱦᱚᱲᱟᱜ ᱵᱚᱱ ᱟᱠᱥᱮᱯᱴ ᱫᱟᱲᱮᱭᱟᱜ ᱠᱟᱱᱟ, ᱟᱰᱚᱯᱴ ᱫᱟᱲᱮᱭᱟᱜ ᱠᱟᱱᱟ ᱵᱚᱱ, ᱟᱵᱚᱣᱟᱜ ᱪᱮᱫᱟᱜ ᱵᱟᱠᱚ ᱟᱰᱚᱯᱴᱟ? ᱪᱮᱫᱟᱜ ᱵᱟᱠᱚ ᱟᱠᱥᱮᱯᱴᱟ? ᱮᱱᱠᱷᱟᱱ ᱟᱵᱚ ᱫᱚ ᱟᱵᱚᱣᱟᱜ ᱪᱤᱱᱛᱟᱹ ᱫᱷᱟᱨᱟ ᱡᱩᱠᱛᱚ ᱞᱟᱹᱜᱤᱫ ᱢᱤᱫᱴᱤᱡ ᱨᱟᱡᱽᱡᱚ ᱞᱟᱹᱠᱛᱤᱭᱟᱱᱟ ᱪᱮ ᱵᱟᱝᱟ, ᱩᱭᱦᱟᱹᱨ ᱢᱟ ᱛᱟᱵᱚ᱾ ᱱᱚᱣᱟ ᱛᱮᱦᱚᱸᱧ ᱢᱮᱛᱟ ᱵᱤᱱᱟ, ᱚᱞᱚᱜ ᱯᱟᱲᱦᱟᱜ ᱤᱧ ᱢᱮᱛᱟᱫ ᱵᱤᱱᱟ, ᱡᱚᱢ ᱧᱩᱧ ᱢᱮᱛᱟᱫ ᱵᱤᱱᱟ, ᱟᱹᱛᱩ ᱫᱤᱥᱚᱢ ᱠᱟᱛᱷᱟ ᱩᱫᱟᱦᱚᱨᱚᱱᱤᱧ ᱮᱢ ᱤᱧ᱾ ᱟᱨᱦᱚᱸ ᱚᱱᱠᱟ ᱜᱮ ᱫᱚᱨᱠᱟᱨ ᱯᱟᱲᱟᱜᱼᱟ, ᱟᱹᱰᱤᱜᱟᱱ ᱩᱫᱟᱦᱚᱨᱚᱱ ᱟᱹᱜᱩ ᱠᱟᱛᱮᱧ ᱦᱤᱡᱩᱜ ᱟᱹᱧ ᱟᱵᱚ ᱥᱳᱥᱟᱭᱴᱤ ᱨᱮᱱ ᱦᱚᱲ ᱥᱟᱢᱱᱟ ᱨᱮ᱾ ᱤᱧ ᱢᱮᱱ ᱟᱠᱟᱫ ᱵᱤᱱ, ᱟᱵᱚᱨᱮᱱ ᱦᱚᱲ ᱜᱮ ᱢᱟᱲᱟᱝ ᱪᱤᱨᱜᱟᱹᱞ ᱠᱚᱣᱟ ᱤᱧ ᱫᱚ᱾ ᱟᱵᱚ ᱢᱟ ᱱᱤᱛᱚᱜ ᱫᱷᱟᱹᱵᱤᱡ ᱮᱢ ᱢᱮᱱ ᱠᱮᱜᱼᱟ, ᱟᱵᱚ ᱢᱚᱭᱩᱨᱵᱷᱚᱸᱡᱽ ᱨᱮ 50% ᱠᱷᱚᱱ ᱡᱟᱹᱥᱛᱤ ᱢᱮᱱᱟᱜ ᱟᱠᱟᱫ ᱵᱚᱱᱟ ᱟᱹᱫᱤᱵᱟᱹᱥᱤ᱾ 50% ᱠᱷᱚᱱ ᱡᱟᱹᱥᱛᱤ ᱢᱮᱱᱟᱜ ᱟᱠᱟᱫ ᱵᱚᱱᱟ ᱟᱹᱫᱤᱵᱟᱹᱥᱤ᱾ ᱡᱚᱛᱚ ᱥᱟᱱᱛᱟᱲ, ᱞᱟᱲᱠᱟ, ᱢᱟᱦᱞᱮ, ᱢᱩᱲᱟᱹ, ᱮᱢᱟᱱ ᱛᱮᱢᱟᱱ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱᱟ ᱟᱹᱫᱤᱵᱟᱹᱥᱤ, ᱡᱚᱛᱚ ᱜᱮ ᱡᱩᱫᱤ ᱟᱵᱚ ᱢᱤᱫᱚᱜ ᱟᱵᱚᱱ, ᱪᱮᱫᱟᱜ ᱱᱩᱠᱩ ᱵᱟᱵᱚᱱ ᱤᱭᱟᱹ ᱫᱟᱲᱮᱭᱟᱠᱚ? ᱢᱟᱱᱮ ᱟᱠᱚᱣᱟᱜ ᱡᱚᱠᱷᱚᱱ 50% ᱦᱚᱲ ᱟᱠᱚᱣᱟᱜ ᱨᱮ 10%, 20% ᱦᱚᱲᱟᱜ ᱟᱵᱚ ᱥᱚᱝᱥᱠᱨᱤᱛᱤ ᱵᱚᱱ ᱟᱰᱚᱯᱴ ᱫᱟᱲᱮᱭᱟᱜ ᱠᱟᱱᱟ, ᱠᱤᱱᱛᱩ ᱟᱵᱚᱣᱟᱜ ᱡᱟᱭᱜᱟ ᱠᱚ ᱦᱩᱭ ᱠᱟᱛᱮ ᱟᱵᱚ 50% ᱦᱚᱲᱟᱜ ᱫᱚ ᱟᱠᱚ 10% ᱪᱮ 20% ᱦᱚᱲ ᱪᱮᱫᱟᱜ ᱵᱟᱠᱚ ᱟᱰᱚᱯᱴᱟ? ᱪᱮᱫᱟᱜ ᱵᱟᱠᱚ ᱟᱠᱥᱮᱯᱴᱟ? ᱟᱵᱚᱨᱮᱱ ᱦᱚᱲ ᱴᱷᱮᱱ ᱜᱮ ᱤᱧ ᱫᱚ ᱠᱩᱠᱞᱤᱧ ᱫᱚᱦᱚᱭᱮᱫ ᱟᱹᱧ, ᱱᱚᱣᱟ ᱠᱚᱨᱮᱱᱟᱜ ᱢᱟ ᱡᱚᱵᱟᱵ ᱛᱟᱵᱚ ᱞᱟᱹᱭ ᱯᱮ ᱢᱟ᱾ ᱞᱟᱹᱭ ᱫᱟᱲᱮᱭᱟᱜᱼᱟ ᱯᱮ ᱛᱟᱵᱚ ᱚᱠᱚᱭ ᱴᱷᱮᱱ ᱩᱛᱛᱚᱨ ᱢᱮᱱᱟᱜ ᱱᱚᱣᱟ ᱨᱮᱱᱟᱜ? ᱥᱟᱱᱟᱢ ᱦᱚᱲ ᱴᱷᱮᱱ ᱤᱧ ᱱᱮᱦᱚᱨ ᱯᱮᱭᱟᱹᱧ, ᱡᱟᱦᱟᱸ ᱪᱮ ᱜᱤᱫᱽᱨᱟᱹ ᱯᱤᱫᱽᱨᱟᱹ ᱠᱷᱚᱱᱟᱜ ᱮᱦᱚᱵ ᱠᱟᱛᱮ ᱥᱮᱬᱟ ᱦᱚᱲ ᱵᱚᱱ ᱡᱟᱦᱟᱸ ᱛᱤᱱᱟᱹᱜ ᱜᱮ ᱱᱚᱣᱟ ᱪᱮᱱᱮᱞ ᱵᱚᱱ ᱧᱮᱞᱟ, ᱡᱟᱦᱟᱸᱭ ᱜᱮ ᱚᱱᱮ ᱚᱱᱠᱟ ᱵᱚᱦᱚᱜ ᱨᱮ ᱦᱟᱛᱟᱝ ᱦᱚᱸ ᱵᱟᱝ ᱵᱟᱹᱭᱥᱟᱹᱣ ᱟᱠᱟᱱ ᱦᱚᱲ ᱠᱚ ᱨᱮᱦᱚᱸ ᱛᱚᱵᱮ ᱡᱟᱦᱟᱸ ᱠᱚᱢᱮᱱᱴ ᱤᱧ ᱱᱟᱯᱟᱭ ᱜᱮᱭᱟ, ᱩᱱᱤ ᱱᱟᱯᱟᱭ ᱜᱮ, ᱡᱟᱦᱟᱸᱭ ᱵᱟᱹᱵᱩ ᱜᱤᱫᱽᱨᱟᱹ ᱡᱟᱦᱟᱸᱭ ᱜᱮᱯᱮ ᱠᱚᱢᱮᱱᱴᱮᱫ, ᱚᱱᱟ ᱫᱚ ᱩᱱᱤ ᱢᱮᱱ ᱠᱮᱫ ᱟᱞᱳᱪᱚᱱᱟ ᱥᱚᱢᱟᱞᱳᱪᱚᱱᱟ ᱯᱚᱨᱡᱟᱞᱳᱪᱚᱱᱟ ᱦᱩᱭ ᱫᱟᱲᱮᱭᱟᱜ ᱜᱮᱭᱟ᱾ ᱩᱱᱤ ᱦᱚᱸ ᱛᱮᱦᱮᱧ ᱦᱚᱭᱛᱳ ᱡᱟᱦᱟᱸᱭ ᱵᱟᱹᱵᱩ ᱜᱤᱫᱽᱨᱟᱹ ᱡᱟᱦᱟᱸᱭ ᱠᱚᱢᱮᱱᱴ ᱟᱠᱟᱫ, ᱢᱟᱱᱮ ᱱᱮᱜᱮᱴᱤᱵᱷ ᱠᱚᱢᱮᱱᱴ ᱮᱢ ᱦᱚᱲ ᱴᱷᱮᱱ ᱦᱚᱸ ᱤᱧ ᱫᱚᱦᱚᱭᱮᱫ ᱟᱹᱧ ᱠᱩᱠᱞᱤ ᱱᱚᱣᱟ ᱟᱨᱚ, ᱡᱚᱠᱷᱚᱱ ᱟᱢᱮᱢ ᱢᱮᱱᱟ ᱱᱚᱝᱠᱟᱱ ᱡᱤᱱᱤᱥ ᱨᱮᱱᱟᱜ ᱞᱟᱹᱭ ᱯᱮ ᱢᱟ᱾ ᱟᱵᱚ ᱫᱚᱠᱚ ᱢᱮᱛᱟ ᱠᱚᱣᱟ ᱵᱷᱟᱭ ᱵᱷᱟᱭ᱾ ᱟᱵᱚᱣᱟᱜ ᱚᱲᱟᱜ ᱨᱮᱫᱚ ᱵᱷᱟᱭ ᱵᱷᱟᱭ ᱢᱮᱱ ᱠᱟᱛᱮ ᱟᱵᱚ ᱫᱚ ᱯᱟᱨᱠᱚᱢᱮᱢ ᱵᱤᱞᱟᱭᱟ, ᱢᱟᱹᱪᱤᱢ ᱵᱤᱞᱟᱭᱟ, ᱥᱚᱨᱵᱚᱛᱮᱢ ᱛᱮᱭᱟᱨᱟᱭᱟ᱾ ᱟᱵᱚ ᱮᱴᱟᱜ ᱚᱲᱟᱜ ᱵᱚᱱ ᱪᱟᱞᱟᱜ ᱡᱚᱠᱷᱮᱡ ᱟᱵᱚ ᱛᱤᱱᱟᱹᱜ ᱥᱚᱢᱢᱟᱱ ᱵᱚᱱ ᱧᱟᱢᱮᱜᱼᱟ᱾ ᱚᱱᱟ ᱢᱟ ᱢᱟᱲᱟᱝ ᱨᱮᱜᱮᱧ ᱢᱮᱱ ᱟᱠᱟᱫ ᱢᱮᱭᱟ, ᱟᱵᱚ ᱪᱟᱹᱥᱤ ᱠᱟᱱᱟ ᱵᱚᱱ, ᱟᱵᱚ ᱴᱷᱮᱱ ᱫᱚ ᱠᱤᱨᱤᱧ ᱠᱚ ᱦᱤᱡᱩᱜᱼᱟ, 1 ᱠᱤᱞᱳ ᱡᱟᱭᱜᱟ ᱨᱮ 1.5 ᱠᱤᱞᱳ ᱦᱚᱸᱢ ᱮᱢᱟᱭ ᱠᱟᱱᱟ᱾ ᱢᱟᱱᱮ ᱢᱤᱫᱴᱤᱡ ᱵᱟᱨᱭᱟ ᱫᱚ ᱡᱟᱹᱥᱛᱤ ᱵᱟᱹᱱᱩᱜ, ᱫᱮ ᱢᱚᱱ ᱦᱚᱞᱮ ᱱᱮᱵᱤ ᱱᱟᱭ ᱢᱮᱛᱟᱢᱟᱭ, ᱟᱵᱚ ᱫᱚᱵᱚᱱ ᱴᱷᱮᱞᱟᱣ ᱡᱩᱲᱩ ᱟᱠᱚᱣᱟ᱾ ᱢᱮᱱᱠᱷᱟᱱ ᱩᱱᱠᱩ ᱦᱚᱲ ᱴᱷᱮᱱ ᱟᱡᱟᱜ ᱫᱚᱠᱟᱱ ᱵᱚᱱ ᱪᱟᱞᱟᱜᱼᱟ, 1 ᱠᱤᱞᱳ ᱡᱟᱭᱜᱟ ᱨᱮ 1 ᱠᱤᱞᱳ 100 ᱜᱨᱟᱢ ᱮ ᱡᱟᱹᱥᱛᱤ ᱮᱢᱟ, 100 ᱜᱨᱟᱢ ᱪᱮ 50 ᱜᱨᱟᱢ ᱡᱟᱹᱥᱛᱤ ᱮᱢᱟ ᱵᱚᱱᱟ ᱪᱮ? ᱩᱱ ᱡᱚᱠᱷᱮᱡ ᱫᱚ ᱟᱠᱚ ᱫᱚᱠᱚ ᱢᱮᱱᱟ, "ᱛᱟᱦᱞᱮ ᱵᱮᱯᱟᱨ ᱠᱟᱱ, ᱱᱚᱣᱟ ᱛᱮᱜᱮ ᱟᱹᱥᱩᱞᱚᱜ ᱠᱟᱱᱟᱞᱮ᱾" ᱟᱨ ᱟᱵᱚ ᱫᱚ ᱪᱟᱥ ᱠᱟᱛᱮ ᱵᱚᱱ ᱴᱟᱲᱮ ᱛᱩᱫᱮᱭᱟ, ᱟᱵᱚᱣᱟᱜ ᱠᱷᱟᱴᱟᱣ ᱫᱚ ᱠᱷᱟᱴᱟᱣ ᱫᱚ ᱵᱟᱭ ᱞᱮᱠᱷᱟᱜᱼᱟ, ᱪᱮ ᱟᱵᱚ ᱫᱚ ᱚᱱᱟ ᱥᱩᱵᱤᱫᱷᱟ ᱥᱩᱡᱳᱜᱽ ᱦᱚᱸ ᱵᱟᱵᱚᱱ ᱧᱟᱢ ᱠᱮᱭᱟ᱾ ᱥᱩᱵᱤᱫᱷᱟ ᱥᱩᱡᱳᱜᱽ ᱦᱚᱸ ᱵᱟᱠᱚ ᱮᱢᱟᱵᱚᱱ ᱠᱟᱱᱟ᱾ ᱩᱭᱦᱟᱹᱨ ᱢᱟ, ᱚᱱᱟᱧ ᱢᱮᱱ ᱟᱠᱟᱫ ᱯᱮ ᱜᱤᱭᱟᱹᱧ, ᱵᱟᱡᱟᱨ ᱨᱮ ᱥᱤᱛᱚᱞ ᱵᱷᱟᱱᱰᱟᱨ ᱛᱮᱭᱟᱨᱚᱜᱼᱟ, ᱡᱟᱦᱟᱸ ᱪᱟᱹᱥᱤ ᱵᱟᱹᱱᱩᱜ ᱠᱚᱣᱟ ᱡᱟᱦᱟᱸ ᱨᱮ, ᱚᱸᱰᱮ ᱫᱚ ᱥᱤᱛᱚᱞ ᱵᱷᱟᱱᱰᱟᱨ ᱦᱩᱭ ᱫᱟᱲᱮᱭᱟᱜᱼᱟ, ᱟᱨ ᱡᱟᱦᱟᱸ ᱨᱮ ᱪᱟᱹᱥᱤ ᱠᱚ ᱛᱟᱦᱮᱱᱟ ᱚᱸᱰᱮ ᱫᱚ ᱥᱤᱛᱚᱞ ᱵᱷᱟᱱᱰᱟᱨ ᱫᱚ ᱵᱟᱭ ᱦᱩᱭ ᱫᱟᱲᱮᱭᱟᱜᱼᱟ᱾ ᱪᱟᱹᱥᱤ ᱯᱨᱚᱛᱤ ᱚᱱᱱᱟᱭ ᱠᱟᱱᱟ ᱪᱮ ᱵᱟᱝᱟ, ᱛᱚ ᱩᱭᱦᱟᱹᱨ ᱯᱮ᱾ ᱤᱧ ᱢᱮᱱ ᱟᱠᱟᱫ ᱯᱮᱜᱮᱭᱟᱹᱧ, ᱡᱟᱦᱟᱸ ᱨᱮᱜᱮ ᱟᱵᱚᱨᱮᱱ ᱢᱮᱱᱟᱜ ᱠᱚ, ᱥᱚᱨᱯᱚᱧᱪ ᱠᱚ ᱢᱮᱱᱟᱜ ᱟᱠᱟᱫ ᱠᱚ, PS member ᱠᱚ ᱢᱮᱱᱟᱜ ᱟᱠᱟᱫ ᱠᱚ, ᱟᱵᱚ ᱡᱚᱛᱚ ᱦᱚᱲ ᱰᱤᱢᱟᱱᱰ ᱢᱟ, ᱡᱚᱛᱚ ᱦᱚᱲ ᱰᱤᱢᱟᱱᱰ ᱢᱟ, ᱯᱚᱧᱪᱟᱭᱮᱛ ᱚᱯᱷᱤᱥ ᱛᱮ ᱡᱚᱛᱚ ᱦᱚᱲ ᱥᱮᱱᱚᱜ ᱢᱟ᱾ ᱟᱨ ᱯᱨᱚᱛᱮᱠ ᱯᱚᱧᱪᱟᱭᱮᱛ ᱨᱮ ᱢᱤᱢᱤᱫᱴᱤᱡ ᱥᱤᱛᱚᱞ ᱵᱷᱟᱱᱰᱟᱨ ᱞᱟᱹᱠᱛᱤᱭᱟᱱᱟ ᱢᱮᱱᱛᱮ᱾ ᱱᱚᱣᱟ ᱠᱚᱨᱮᱱᱟᱜ ᱤᱧ ᱢᱮᱱ ᱟᱠᱟᱫ ᱜᱤᱭᱟᱹᱧ᱾ ᱫᱮᱞᱟ ᱵᱚᱱ ᱱᱚᱝᱠᱟᱱ ᱡᱤᱱᱤᱥ ᱞᱟᱹᱜᱤᱫ ᱡᱚᱛᱚ ᱦᱚᱲ ᱵᱚᱱ ᱩᱭᱦᱟᱹᱨᱟᱵᱚᱱ, ᱡᱚᱛᱚ ᱦᱚᱲ ᱵᱚᱱ ᱠᱩᱨᱩᱢᱩᱴᱩᱭᱟ ᱢᱮᱱᱛᱮ ᱤᱧᱟᱹᱜ ᱫᱚ ᱥᱟᱱᱟᱢ ᱠᱚᱴᱷᱮᱱ ᱱᱮᱦᱚᱨ᱾ ᱟᱵᱚ ᱟᱹᱫᱤᱵᱟᱹᱥᱤ ᱴᱷᱮᱱ, ᱢᱩᱠᱷᱭᱚᱛᱚ ᱤᱧ ᱫᱚ ᱟᱹᱫᱤᱵᱟᱹᱥᱤ ᱴᱷᱮᱱ, ᱡᱮᱦᱮᱛᱩ ᱟᱹᱫᱤᱵᱟᱹᱥᱤ ᱜᱮ ᱱᱚᱣᱟ ᱡᱤᱱᱤᱥ ᱨᱮᱫᱚ ᱪᱟᱥ ᱩᱯᱚᱨᱮ ᱫᱚ ᱟᱹᱫᱤᱵᱟᱹᱥᱤ ᱜᱮᱠᱚ ᱱᱤᱨᱵᱷᱚᱨᱟ᱾ ᱟᱨ ᱩᱭᱦᱟᱹᱨ ᱢᱟ ᱵᱚᱭᱦᱟ, ᱮᱴᱟᱜ ᱠᱷᱚᱱᱟᱜ ᱦᱮᱡ ᱠᱟᱛᱮ ᱮᱴᱟᱜ ᱨᱤᱱᱤᱡ ᱦᱚᱲ ᱟᱵᱚ ᱮᱨᱤᱭᱟ ᱨᱮ ᱛᱟᱦᱮᱸ ᱠᱟᱛᱮ ᱵᱷᱟᱲᱟ ᱚᱲᱟᱜ ᱨᱮ ᱛᱟᱦᱮᱸ ᱠᱚᱜᱼᱟᱭ, ᱵᱷᱟᱲᱟ ᱚᱲᱟᱜ ᱨᱮ ᱛᱟᱦᱮᱸ ᱠᱚᱜᱼᱟᱭ, ᱮᱨᱟ ᱦᱚᱯᱚᱱ ᱛᱟᱭ ᱫᱤᱱ ᱜᱮ ᱞᱤᱥᱟᱹᱲ ᱥᱮ ᱡᱷᱟᱹᱞᱤᱭᱟᱹ ᱢᱟᱨᱟᱜ ᱞᱮᱠᱟ ᱠᱚ ᱚᱰᱚᱠᱚᱜᱼᱟ᱾ ᱢᱮᱱᱠᱷᱟᱱ ᱟᱵᱚᱣᱟᱜ ᱡᱟᱭᱜᱟ ᱨᱮ, ᱟᱵᱚᱣᱟᱜ ᱰᱤ ᱵᱟᱹᱲᱤ ᱠᱤᱨᱤᱧ ᱠᱟᱛᱮ ᱡᱟᱦᱟᱸᱭ ᱢᱮᱱᱟᱜ ᱠᱚᱣᱟ, ᱩᱱᱤ ᱡᱷᱟᱹᱞᱤᱭᱟᱹ ᱢᱟᱨᱟᱜ ᱞᱮᱠᱟᱛᱮ ᱮᱨᱟ ᱦᱚᱯᱚᱱ ᱮᱨᱟ ᱢᱤᱥᱨᱟ ᱠᱚ ᱚᱰᱚᱠᱚᱜᱼᱟ᱾ ᱢᱮᱱᱠᱷᱟᱱ ᱟᱵᱚ ᱫᱚ ᱟᱵᱚᱣᱟᱜ ᱡᱟᱭᱜᱟ ᱨᱮ ᱟᱵᱚ ᱵᱚᱱ ᱟᱹᱠᱷᱨᱤᱧ ᱠᱟᱜᱼᱟ ᱵᱚᱱ, ᱟᱵᱚᱣᱟᱜ ᱡᱟᱭᱜᱟ ᱨᱮ ᱟᱨᱡᱟᱣᱮᱫᱼᱟ ᱵᱚᱱ, ᱢᱮᱱᱠᱷᱟᱱ ᱟᱵᱚ ᱫᱚ ᱜᱮᱸᱫᱮᱞ ᱜᱮᱯᱮᱞ ᱜᱮᱵᱚᱱ ᱚᱰᱚᱠᱚᱜᱼᱟ᱾ ᱢᱮᱱ ᱞᱮᱠᱷᱟᱱ ᱪᱷᱚᱪᱞᱚᱛᱟ ᱞᱮᱠᱟ ᱟᱵᱚ ᱫᱚ ᱵᱟᱸᱫᱮ ᱠᱟᱛᱮ, ᱪᱷᱚᱪᱞᱚᱛᱟ ᱞᱮᱠᱟᱱᱟᱜ ᱵᱟᱸᱫᱮ ᱠᱟᱛᱮ ᱵᱚᱱ ᱦᱤᱡᱩᱜ ᱠᱟᱱᱟ᱾ ᱱᱟᱥᱮᱱᱟᱜ ᱫᱚ ᱩᱭᱦᱟᱹᱨ ᱢᱟ ᱛᱟᱵᱚ, ᱪᱮᱫ ᱛᱟᱵᱚ ᱟᱵᱚ ᱴᱷᱮᱱ ᱟᱵᱚᱣᱟᱜ ᱠᱟᱹᱢᱤ ᱢᱮᱱᱟᱜᱼᱟ, ᱟᱵᱚ ᱥᱳᱥᱟᱭᱴᱤ ᱨᱮ ᱦᱚᱲᱟᱜ ᱢᱚᱱᱮ ᱨᱮ ᱪᱮᱫ ᱛᱟᱵᱚ ᱚᱱᱠᱟ ᱢᱤᱫᱴᱤᱡ ᱜᱷᱟᱴᱤᱭᱟ ᱥᱚᱪ ᱢᱮᱱᱟᱜᱼᱟ, ᱡᱟᱦᱟᱸ ᱪᱮ ᱢᱟᱱᱮ ᱟᱵᱚᱨᱮᱱ ᱦᱚᱲ ᱫᱚ ᱪᱮᱛᱟᱱ ᱛᱮᱠᱚ ᱨᱟᱠᱟᱵ ᱠᱷᱟᱱ ᱵᱟᱵᱚᱱ ᱧᱮᱞ ᱥᱟᱦᱟᱣ ᱠᱚᱣᱟ᱾ ᱡᱚᱛᱚᱣᱟᱜ ᱥᱟᱞᱟᱜ ᱛᱟᱵᱚᱱ ᱱᱤᱛᱚᱜ ᱡᱚᱲᱤᱛᱚ ᱦᱩᱭᱩᱜ ᱠᱟᱱᱟ᱾ ᱟᱨ ᱱᱚᱝᱠᱟ ᱡᱤᱱᱤᱥ ᱦᱚᱸ ᱡᱚᱛᱚᱣᱟᱜ ᱛᱟᱵᱚ ᱵᱟᱭ ᱡᱚᱲᱤᱛᱚ ᱞᱮᱱᱠᱷᱟᱱ, ᱵᱟᱵᱚᱱ ᱢᱮᱥᱟ ᱞᱮᱱᱠᱷᱟᱱ, ᱵᱷᱚᱸᱡᱽ ᱫᱤᱥᱚᱢ ᱫᱚ ᱟᱹᱰᱤ ᱜᱮ ᱧᱟᱞᱟᱜ ᱜᱮᱭᱟ, ᱟᱹᱰᱤ ᱧᱟᱞᱟᱜ ᱨᱮᱜᱮ ᱢᱮᱱᱟᱜᱼᱟ᱾ ᱵᱷᱩᱨᱠᱟᱹ ᱤᱯᱤᱞ ᱞᱮᱠᱟ ᱪᱮᱛᱟᱱ ᱨᱮᱜᱮ ᱵᱚᱱ ᱧᱮᱞ ᱧᱟᱢᱮᱭᱟ, ᱦᱟᱱᱮ ᱛᱟᱞᱮ ᱵᱷᱚᱸᱡᱽ ᱫᱤᱥᱚᱢ᱾ ᱦᱚᱲ ᱠᱚ ᱠᱟᱹᱦᱱᱤ ᱵᱚᱱ ᱞᱟᱹᱭ ᱟᱠᱚᱣᱟ, ᱱᱩᱜ ᱱᱩᱭ ᱫᱚᱭ ᱦᱩᱭᱩᱜ ᱠᱟᱱᱟᱭ ᱩᱱᱤ ᱪᱟᱭᱞᱚᱢ ᱤᱯᱤᱞ, ᱱᱩᱠᱩ ᱫᱚᱠᱚ ᱦᱩᱭᱩᱜ ᱠᱟᱱᱟ ᱪᱟᱭᱞᱚᱢ ᱤᱯᱤᱞ, ᱱᱩᱭ ᱫᱚ ᱵᱷᱩᱨᱠᱟᱹ ᱤᱯᱤᱞ, ᱱᱩᱭ ᱫᱚ ᱪᱮᱫ, ᱚᱱᱮ ᱚᱱᱠᱟ ᱵᱚᱱ ᱢᱮᱛᱟ ᱠᱚᱣᱟ᱾ ᱠᱟᱹᱦᱱᱤ ᱦᱤᱥᱟᱹᱵ, ᱠᱟᱹᱦᱱᱤ ᱨᱮᱜᱮ ᱛᱟᱵᱚ ᱛᱟᱦᱮᱸ ᱠᱚᱜᱼᱟ, ᱵᱟᱠᱷᱟᱱ ᱵᱷᱚᱸᱡᱽ ᱫᱤᱥᱚᱢ ᱨᱮᱱᱟᱜ ᱠᱩᱠᱢᱩ ᱫᱚ ᱡᱟᱦᱟᱸ ᱞᱮᱠᱟ ᱥᱮᱫᱟᱭ ᱛᱟᱦᱮᱸ ᱞᱮᱱᱟ ᱵᱚ, ᱢᱮᱱ ᱞᱮᱜᱼᱟ, ᱢᱮᱱ ᱛᱟᱦᱮᱱᱚᱜ ᱠᱚ, ᱠᱟᱹᱦᱱᱤ ᱛᱟᱦᱮᱱᱚᱜ ᱠᱚ, ᱟᱸᱡᱚᱢᱟᱵᱚᱱ᱾ ᱥᱩᱱᱟᱹᱨᱟ ᱥᱚᱨᱮᱱ ᱡᱮᱛᱮ ᱠᱚ ᱡᱤᱭᱚᱞ ᱞᱮᱫᱮᱭᱟ, ᱵᱷᱩᱨᱠᱟᱹ ᱤᱯᱤᱞ ᱦᱚᱸ ᱵᱟᱝᱜᱮ ᱨᱟᱠᱟᱵ ᱞᱮᱱᱟ᱾ ᱵᱟᱝ ᱫᱚ ᱟᱹᱲᱤᱥ ᱛᱮ ᱵᱟᱭ ᱨᱟᱠᱟᱵ ᱞᱮᱱ, ᱵᱟᱝ ᱫᱚ ᱪᱮᱫ ᱛᱮ ᱵᱟᱭ ᱪᱤᱠᱟ ᱞᱮᱱ, ᱚᱱᱟ ᱠᱟᱹᱦᱱᱤ ᱫᱚ ᱡᱮᱦᱮᱛᱩ ᱥᱮᱫᱟᱭ ᱦᱟᱯᱲᱟᱢ ᱠᱚᱣᱟᱜ ᱠᱟᱹᱦᱱᱤ ᱛᱟᱦᱮᱸᱭᱟ, ᱚᱱᱟ ᱠᱟᱹᱦᱱᱤ ᱟᱸᱡᱚᱢ ᱨᱮᱱᱟᱜ ᱠᱟᱛᱷᱟ ᱜᱮ ᱢᱤᱫᱴᱤᱡ ᱞᱟᱹᱭ ᱟᱯᱮ ᱠᱟᱱᱟ᱾ ᱢᱮᱱᱠᱷᱟᱱ ᱚᱱᱠᱟ ᱜᱮ ᱛᱮᱦᱮᱧ ᱱᱤᱛᱚᱜ ᱫᱚ ᱫᱚᱨᱠᱟᱨ ᱯᱟᱲᱟᱜ, ᱟᱵᱚ ᱡᱩᱫᱤ ᱵᱟᱵᱚᱱ ᱪᱤᱨᱜᱟᱹᱞᱚᱜᱼᱟ, ᱵᱟᱵᱚᱱ ᱢᱤᱫᱚᱜᱼᱟ, ᱵᱟᱵᱚᱱ ᱡᱩᱢᱤᱫᱚᱜᱼᱟ, ᱵᱷᱚᱸᱡᱽ ᱫᱤᱥᱚᱢ ᱫᱚ ᱵᱷᱩᱨᱠᱟᱹ ᱤᱯᱤᱞ ᱞᱮᱠᱟ ᱩᱱᱤ ᱫᱚ ᱪᱮᱛᱟᱱ ᱨᱮᱜᱮ ᱵᱚᱱ ᱧᱮᱞ ᱧᱟᱢᱮᱭᱟ᱾ ᱵᱷᱩᱨᱠᱟᱹ ᱤᱯᱤᱞ ᱦᱟᱸᱰᱮ ᱟᱫᱚ ᱵᱚᱱ ᱢᱮᱱᱟ, ᱩᱱᱤ ᱫᱚ ᱯᱟᱞᱮ ᱥᱮᱫᱟᱭ ᱥᱩᱱᱟᱹᱨᱟᱢ ᱥᱚᱨᱮᱱ ᱜᱮ ᱛᱟᱞᱮ ᱛᱟᱦᱮᱸᱭᱟᱭ᱾ ᱢᱮᱱᱠᱷᱟᱱ ᱤᱧᱟᱹᱜ ᱢᱮᱱ ᱫᱚ, ᱡᱮᱢᱚᱱ ᱥᱩᱱᱟᱹᱨᱟᱢ ᱥᱚᱨᱮᱱ ᱦᱚᱸ ᱱᱤᱛᱚᱜ ᱫᱚ ᱢᱮᱱᱟᱜ ᱟᱠᱟᱫᱮᱭᱟ, ᱵᱷᱚᱸᱡᱽ ᱵᱤᱨ ᱥᱩᱱᱟᱹᱨᱟᱢ ᱥᱚᱨᱮᱱ ᱜᱚᱢᱠᱮ, ᱩᱱᱠᱤᱱ ᱛᱤᱥ ᱨᱮᱦᱚᱸ ᱵᱟᱵᱚᱱ ᱚᱛᱤᱛᱚ ᱦᱚᱪᱚ ᱟᱹᱠᱤᱱᱟ᱾ ᱩᱱᱠᱤᱱ ᱫᱚᱵᱚᱱ ᱤᱛᱤᱦᱟᱥ ᱛᱮ ᱩᱱᱠᱤᱱ ᱫᱚᱵᱚᱱ ᱟᱹᱜᱩ ᱠᱤᱱᱟ, ᱤᱛᱤᱦᱟᱥ ᱵᱚᱱ ᱵᱮᱱᱟᱣᱮᱭᱟ᱾ ᱟᱨ ᱢᱤᱫᱴᱤᱡ, ᱟᱨ ᱤᱧ ᱢᱮᱱ ᱟᱠᱟᱫ, ᱤᱛᱤᱦᱟᱥ ᱯᱨᱩᱥᱴᱷᱟ ᱨᱮ ᱟᱨ ᱢᱤᱫᱴᱤᱡ ᱯᱷᱚᱨᱫᱚ ᱵᱚᱱ ᱢᱮᱥᱟᱭᱟ, ᱵᱷᱚᱸᱡᱽ ᱵᱤᱨ ᱥᱩᱱᱟᱹᱨᱟᱢ ᱥᱚᱨᱮᱱ᱾ ᱚᱱᱠᱟᱱ ᱦᱚᱲ ᱠᱚᱣᱟᱜ ᱡᱤᱵᱚᱱᱤ ᱠᱚ ᱟᱵᱚ ᱛᱤᱥ ᱵᱚᱱ ᱯᱟᱲᱦᱟᱣ ᱠᱟᱜᱼᱟ? ᱜᱤᱫᱽᱨᱟᱹ ᱛᱤᱥ ᱠᱚ ᱯᱟᱲᱦᱟᱣ ᱠᱚᱣᱟ? ᱢᱚᱴᱮ ᱢᱚᱴ ᱟᱹᱰᱤ ᱢᱩᱥᱠᱤᱞ ᱜᱮᱭᱟ ᱱᱚᱝᱠᱟᱱ ᱡᱤᱱᱤᱥ ᱠᱚ ᱥᱤᱞᱟᱵᱚᱥ ᱨᱮ ᱟᱹᱜᱩ ᱞᱟᱹᱜᱤᱫ᱾ ᱪᱮᱫᱟᱜ ᱪᱮ ᱡᱩᱫᱤ ᱚᱱᱠᱟᱱ ᱡᱤᱱᱤᱥ ᱥᱤᱞᱟᱵᱚᱥ ᱨᱮᱠᱚ ᱟᱹᱜᱩᱭᱟ, ᱟᱵᱚ ᱟᱹᱫᱤᱵᱟᱹᱥᱤ ᱥᱚᱝᱜᱨᱟᱢᱤ ᱠᱚ ᱡᱩᱫᱤ ᱥᱤᱞᱟᱵᱚᱥ ᱨᱮᱠᱚ ᱟᱹᱜᱩ ᱠᱚᱣᱟ, ᱟᱹᱫᱤᱵᱟᱹᱥᱤ ᱠᱚ ᱪᱤᱨᱜᱟᱹᱞᱚᱜᱼᱟ ᱠᱚ, ᱟᱹᱫᱤᱵᱟᱹᱥᱤ ᱠᱚ ᱪᱮᱛᱱᱟᱜ ᱟᱠᱚ, ᱟᱠᱚᱣᱟᱜ ᱚᱫᱷᱤᱠᱟᱨ ᱠᱚ ᱧᱟᱢᱟ, ᱟᱠᱚᱣᱟᱜ ᱦᱚᱠ ᱞᱟᱹᱜᱤᱫ ᱟᱠᱚ ᱠᱚ ᱪᱷᱩᱴᱟᱹᱜᱼᱟ᱾ ᱛᱟ ᱢᱟᱱᱮ ᱟᱵᱚ ᱫᱚ, ᱛᱟ ᱢᱟᱱᱮ ᱤᱱᱰᱟᱭᱨᱮᱠᱴᱞᱤ, ᱰᱟᱭᱨᱮᱠᱴᱞᱤ ᱫᱚ ᱵᱟᱝᱟ, ᱛᱟ ᱢᱟᱱᱮ ᱤᱱᱰᱟᱭᱨᱮᱠᱴᱞᱤ ᱫᱚ ᱟᱹᱫᱤᱵᱟᱹᱥᱤ ᱫᱚ ᱢᱤᱫ ᱞᱮᱛᱟᱲ ᱟᱵᱚ ᱫᱚ ᱞᱮᱵᱮᱫ ᱨᱮᱜᱮ ᱠᱚ ᱫᱚᱦᱚ ᱠᱟᱵᱚᱱᱟ, ᱞᱟᱛᱟᱨ ᱨᱮᱜᱮ ᱠᱚ ᱫᱚᱦᱚ ᱠᱟᱵᱚᱱᱟ᱾ ᱟᱹᱫᱤᱵᱟᱹᱥᱤ ᱫᱚ ᱟᱞᱚ ᱠᱚ ᱨᱟᱠᱟᱵ ᱫᱟᱲᱮᱭᱟᱜ ᱢᱟ, ᱟᱞᱚ ᱠᱚ ᱪᱮᱛᱟᱱ ᱫᱟᱲᱮᱭᱟᱜ ᱢᱟ᱾ ᱥᱟᱶᱛᱮ ᱱᱤᱛᱚᱜ ᱟᱵᱚ ᱦᱟᱱᱟ ᱱᱟᱣᱟ ᱵᱚᱱ ᱩᱭᱦᱟᱹᱨᱮᱜᱼᱟ ᱵᱚᱱ, ᱟᱵᱚ ᱫᱚ ᱱᱚᱰᱮ ᱫᱚ ᱡᱩᱫᱤ ᱟᱨ ᱱᱟᱥᱮᱱᱟᱜ ᱠᱷᱟᱴᱚ ᱢᱟᱪᱷᱟ ᱛᱤᱧ ᱢᱮᱱ ᱧᱚᱜ ᱟᱵᱚᱱᱟ, ᱯᱮᱥᱟ ᱮᱠᱴ ᱡᱟᱦᱟᱸ ᱪᱮ ᱚᱱᱟ ᱫᱟᱭᱟ ᱠᱟᱛᱮ ᱤᱠᱟᱹ ᱠᱟᱹᱧᱟ ᱯᱮ, ᱯᱟᱪᱮ ᱯᱮᱥᱟ ᱮᱠᱴ ᱠᱚᱨᱮᱱᱟᱜ ᱵᱷᱩᱞᱤᱧ ᱨᱚᱲ ᱮᱢᱟᱱᱟ᱾ ᱢᱮᱱᱮᱫᱼᱟ ᱠᱚ ᱯᱮᱥᱟ ᱮᱠᱴ ᱡᱟᱦᱟᱸ ᱟᱹᱛᱩ ᱨᱮ ᱞᱟᱜᱟᱣ ᱮᱱᱟ, ᱡᱟᱦᱟᱸ ᱡᱟᱭᱜᱟ ᱨᱮ ᱞᱟᱜᱟᱜᱼᱟ, ᱚᱸᱰᱮ ᱫᱚ ᱜᱨᱟᱢᱚ ᱥᱚᱵᱷᱟ ᱵᱟᱝᱠᱷᱟᱱ ᱪᱮᱫ ᱥᱚᱨᱠᱟᱨ ᱴᱷᱮᱱ ᱪᱮᱫ ᱦᱚᱸ ᱵᱟᱭ ᱪᱤᱠᱟᱹ᱾ ᱚᱸᱰᱮ ᱫᱚ ᱜᱨᱟᱢᱚ ᱥᱚᱵᱷᱟ ᱦᱩᱭᱩᱜ ᱠᱟᱱᱟ᱾ ᱜᱨᱟᱢᱚ ᱥᱚᱵᱷᱟ ᱨᱮᱜᱮ ᱚᱸᱰᱮ ᱫᱚ ᱰᱤᱥᱟᱭᱤᱰᱚᱜᱼᱟ ᱡᱮ ᱪᱮᱫ ᱵᱚᱱ ᱪᱤᱠᱟᱹᱭᱟ ᱢᱮᱱᱛᱮ᱾ ᱠᱤᱱᱛᱩ ᱜᱨᱟᱢᱚ ᱥᱚᱵᱷᱟ ᱪᱟᱹᱞᱩᱭᱟᱭ ᱚᱠᱚᱭ ᱩᱱ ᱡᱚᱠᱷᱮᱡ, ᱚᱱᱟ ᱢᱟᱲᱟᱝ ᱯᱷᱟᱥᱴ ᱴᱷᱤᱠᱟᱹᱭ ᱢᱮ᱾ ᱯᱮᱥᱟ ᱮᱠᱴ ᱞᱟᱹᱜᱩᱜᱼᱟ ᱵᱚᱭᱦᱟ, ᱜᱨᱟᱢᱚ ᱥᱚᱵᱷᱟ ᱨᱮᱢᱟ ᱡᱟᱦᱟᱸᱭ ᱠᱚ ᱚᱸᱰᱮ ᱱᱟᱜ ᱠᱚ ᱦᱤᱡᱩᱜᱼᱟ, ᱟᱭᱫᱟᱨ ᱠᱳᱢᱯᱟᱱᱤ ᱦᱤᱡᱩᱜ, ᱡᱟᱦᱟᱱᱟᱜ ᱜᱮ ᱦᱤᱡᱩᱜ, ᱩᱱᱤ ᱜᱮᱛᱚ ᱚᱸᱰᱮ ᱢᱤᱫᱴᱤᱡ ᱡᱟᱞᱟᱢ ᱠᱚ ᱛᱮᱭᱟᱨᱮᱜᱼᱟ᱾ ᱟᱵᱚ ᱟᱹᱫᱤᱵᱟᱹᱥᱤ ᱠᱚ ᱚᱸᱰᱮ ᱠᱚ ᱱᱚᱝᱠᱟ ᱵᱚᱱᱟ ᱠᱚ, ᱫᱩᱭ ᱵᱷᱟᱜᱽ ᱵᱚᱱᱟ ᱠᱚ ᱮᱦᱚᱵ᱾ ᱮᱛᱚᱦᱚᱵ ᱨᱮᱠᱚ ᱵᱟᱨ ᱵᱷᱟᱜᱽ ᱵᱚᱱᱟ ᱠᱚ ᱟᱹᱫᱤᱵᱟᱹᱥᱤ᱾ ᱢᱤᱫᱴᱤᱡ ᱥᱚᱯᱚᱠᱠᱷᱚᱵᱟᱫᱤ ᱠᱚ ᱛᱮᱭᱟᱨ ᱵᱚᱱᱟ, ᱢᱤᱫᱴᱤᱡ ᱵᱤᱯᱚᱠᱠᱷᱚᱵᱟᱫᱤ ᱠᱚ ᱛᱮᱭᱟᱨ ᱵᱚᱱᱟ᱾ ᱟᱠᱚ ᱜᱮ, ᱩᱱᱤ ᱠᱳᱢᱯᱟᱱᱤ ᱦᱚᱲ ᱜᱮ, ᱵᱟᱦᱨᱮ ᱛᱮᱫᱚᱢ ᱧᱮᱞ ᱠᱤᱱᱟ, ᱩᱱᱠᱤᱱ ᱫᱚ ᱵᱷᱮᱜᱟᱨ ᱵᱷᱮᱜᱟᱨ ᱦᱚᱲ ᱠᱟᱱᱟ ᱠᱚ, ᱢᱮᱱᱠᱷᱟᱱ ᱢᱤᱫ ᱦᱚᱲ ᱜᱮ ᱵᱟᱨᱭᱟ ᱯᱟᱹᱴᱤ ᱛᱮᱭᱟᱨ ᱠᱟᱜᱼᱟᱭ᱾ ᱵᱟᱨ ᱦᱚᱲᱮ ᱫᱚᱦᱚ ᱠᱟᱹᱠᱤᱱᱟ ᱟᱡᱨᱮᱱ ᱱᱤᱡᱮᱨ ᱨᱮᱱ ᱪᱟᱢᱪᱟ ᱛᱟᱭ᱾ ᱢᱤᱫᱴᱤᱡ ᱥᱚᱯᱚᱠᱠᱷᱚᱵᱟᱫᱤ ᱨᱮ ᱫᱚᱦᱚ ᱠᱟᱭ, ᱢᱤᱫᱴᱤᱡ ᱵᱤᱯᱚᱠᱠᱷᱚᱵᱟᱫᱤ ᱨᱮ ᱫᱚᱦᱚ ᱠᱟᱭᱟ᱾ ᱛᱟᱯᱟᱢ ᱦᱚᱪᱚ ᱵᱚᱱᱟ ᱠᱚ ᱟᱵᱚ ᱟᱵᱚ᱾ ᱱᱚᱣᱟ ᱠᱚᱫᱚ ᱟᱵᱚ ᱫᱚ ᱠᱚᱠᱞᱚ ᱡᱟᱹᱛᱤ ᱱᱩᱱᱟᱹᱜ ᱵᱚᱱ ᱠᱚᱠᱞᱚᱜᱼᱟ, ᱱᱚᱣᱟ ᱠᱚᱫᱚ ᱢᱟᱹᱞᱩᱢ ᱦᱚᱸ ᱵᱟᱝᱟ ᱟᱵᱚ ᱫᱚ᱾ ᱴᱷᱤᱠᱟᱹ ᱦᱚᱸ ᱵᱟᱵᱚᱱ ᱫᱟᱲᱮᱭᱟᱜᱼᱟ᱾ ᱟᱨ ᱡᱟᱦᱟᱸᱭ ᱡᱩᱫᱤ ᱵᱩᱡᱷᱟᱹᱣ ᱵᱚᱱᱟᱭ, ᱫᱚᱨᱠᱟᱨ ᱯᱟᱲᱟᱜ ᱩᱱᱤ ᱜᱮᱵᱚᱱ ᱫᱟᱞᱮᱭᱟ᱾ ᱟᱵᱚᱭᱤᱡ ᱦᱚᱲ ᱜᱮ ᱡᱟᱦᱟᱸᱭ ᱵᱩᱡᱷᱟᱹᱣ ᱧᱟᱢᱟᱭ, ᱥᱟᱹᱨᱤ ᱠᱟᱛᱷᱟ ᱞᱟᱹᱭ ᱟᱵᱚᱱᱟ, ᱥᱟᱹᱨᱤ ᱠᱟᱛᱷᱟ ᱡᱟᱦᱟᱸᱭ ᱞᱟᱹᱭ ᱟᱵᱚᱱᱟ, ᱩᱱᱤ ᱜᱮᱵᱚᱱ ᱫᱟᱞᱮᱭᱟ᱾ ᱪᱮᱫᱟᱜ? ᱟᱵᱚ ᱫᱚ ᱪᱮᱫ ᱦᱟᱺᱰᱤ ᱯᱟᱹᱨᱣᱟᱹ ᱵᱚᱱ ᱧᱩᱭᱟ ᱢᱮᱱᱛᱮ ᱜᱮᱭᱟᱱ ᱥᱮᱭᱟᱱ ᱦᱚᱸ, ᱟᱹᱠᱤᱞ ᱜᱮᱭᱟᱱ ᱥᱮᱭᱟᱱ ᱦᱚᱸ ᱡᱚᱛᱚ ᱵᱚᱱ ᱧᱩ ᱢᱮᱥᱟᱭᱮᱜᱼᱟ? ᱤᱧᱟᱹᱜ ᱢᱮᱱ ᱫᱚ ᱚᱱᱟ᱾ ᱟᱹᱠᱤᱞ ᱜᱮᱭᱟᱱ ᱥᱮᱭᱟᱱ ᱫᱚ ᱵᱚᱭᱦᱟ, ᱡᱮᱢᱚᱱ ᱡᱟᱦᱟᱸ ᱛᱤᱱᱟᱹᱜ ᱜᱮᱵᱚᱱ ᱧᱩᱭ, ᱡᱟᱦᱟᱸ ᱛᱤᱱᱟᱹᱜ ᱜᱮᱵᱚᱱ ᱡᱟᱦᱟᱸ ᱪᱤᱠᱟᱹᱭ, ᱡᱮᱢᱚᱱ ᱟᱞᱚᱵᱚᱱ ᱧᱩ ᱢᱮᱥᱟᱭ ᱥᱟᱞᱟᱜ ᱢᱟ, ᱟᱞᱚᱵᱚᱱ, ᱟᱵᱚᱣᱟᱜ ᱨᱟᱭᱨᱤᱛ ᱟᱹᱨᱤᱪᱟᱹᱞᱤ ᱫᱚ ᱡᱟᱦᱟᱸ ᱛᱤᱱᱟᱹᱜ ᱜᱮᱵᱚᱱ ᱧᱩ ᱠᱟᱜ, ᱡᱟᱦᱟᱸ ᱛᱤᱱᱟᱹᱜ ᱜᱮᱵᱚᱱ ᱡᱟᱦᱟᱸ ᱪᱤᱠᱟᱹ ᱠᱟᱜ, ᱟᱵᱚᱣᱟᱜ ᱨᱟᱭᱨᱤᱛ ᱟᱹᱨᱤᱪᱟᱹᱞᱤ ᱫᱚᱵᱚᱱ ᱩᱭᱦᱟᱹᱨ ᱢᱟᱜᱮ᱾ ᱥᱟᱶᱛᱮ ᱟᱨᱦᱚᱸ ᱢᱟᱲᱟᱝ ᱤᱧ ᱢᱮᱛᱟᱫ ᱯᱮᱭᱟ ᱛᱟᱦᱮᱸᱫ, ᱟᱨᱦᱚᱸ ᱢᱤᱫᱴᱤᱡ ᱩᱫᱟᱦᱚᱨᱚᱱ ᱤᱧ ᱮᱢᱟ ᱯᱮ ᱠᱟᱱᱟ᱾ ᱚᱱᱟ ᱡᱤᱞ ᱡᱚᱢ ᱨᱮᱱᱟᱜ, ᱢᱚᱬᱮ ᱥᱮᱨᱢᱟ ᱡᱟᱦᱟᱸ ᱡᱤᱞ ᱵᱚᱱ ᱡᱚᱢᱟ, ᱚᱱᱟ ᱨᱮᱱᱟᱜ ᱤᱧ ᱢᱮᱛᱟᱫ ᱯᱮᱭᱟᱹᱧ᱾ ᱥᱟᱶᱛᱮ ᱚᱱᱟ ᱩᱫᱟᱦᱚᱨᱚᱱ ᱜᱮ ᱟᱨᱦᱚᱸ ᱢᱤᱫᱴᱤᱡ ᱞᱟᱹᱭ ᱟᱯᱮ ᱠᱟᱹᱱᱟᱹᱧ᱾ ᱩᱱᱠᱩ ᱡᱟᱹᱛᱤ, ᱡᱟᱦᱟᱸᱭ ᱡᱟᱹᱛᱤ ᱚᱲᱟᱜ ᱛᱮ ᱟᱵᱚᱱ ᱦᱚᱲ ᱵᱮᱜᱟᱛᱮ ᱠᱚ ᱞᱟᱭᱤᱱ ᱠᱚᱜᱼᱟ ᱠᱚ, ᱢᱚᱝᱜᱚᱞ ᱵᱟᱨ, ᱥᱩᱠᱩᱞ ᱵᱟᱨ ᱫᱤᱱ ᱠᱚ ᱟᱞᱮ ᱥᱮᱫ ᱨᱮᱢᱟ ᱢᱮᱱᱟᱜ ᱟᱠᱟᱫ, ᱟᱠᱚ ᱜᱮ ᱟᱵᱚ ᱥᱩᱨ ᱥᱩᱨ ᱠᱚᱨᱮᱱ ᱯᱨᱟᱭ ᱦᱚᱲ ᱜᱮ, ᱩᱱᱠᱩ ᱟᱹᱰᱤ ᱠᱚᱢ ᱡᱟᱭᱜᱟ ᱨᱮᱠᱚ ᱛᱟᱦᱮᱸ ᱠᱚᱜ ᱨᱮᱦᱚᱸ, ᱮᱴᱟᱜ ᱡᱟᱹᱛᱤ ᱫᱚ ᱦᱚᱯᱚᱱ ᱮᱨᱟ ᱠᱚ ᱮᱢᱟᱱ ᱠᱚᱠᱚ ᱤᱫᱤᱭᱮᱫ ᱠᱚᱣᱟ ᱠᱚ᱾ ᱩᱱᱤ ᱫᱚ ᱵᱟᱠᱷᱟᱱ ᱪᱟᱞᱟᱣ ᱮᱱᱟ, ᱩᱱᱤ ᱫᱚ ᱟᱠᱚ ᱡᱟᱹᱛᱤ ᱛᱮ ᱪᱟᱞᱟᱣ ᱮᱱᱟᱭ, ᱟᱠᱚ ᱡᱟᱹᱛᱤ ᱨᱮᱠᱚ ᱤᱫᱤ ᱠᱮᱫᱮᱭᱟ, ᱱᱟᱯᱟᱭ ᱜᱮᱭᱟ᱾ ᱠᱤᱱᱛᱩ ᱟᱠᱚ ᱡᱟᱹᱛᱤ ᱨᱤᱱᱤᱡ ᱢᱤᱫᱴᱤᱡ ᱠᱩᱲᱤ, ᱟᱠᱚᱭᱤᱡ ᱦᱚᱯᱚᱱ ᱮᱨᱟ ᱡᱩᱫᱤ ᱟᱵᱚ ᱵᱚᱱ ᱟᱹᱜᱩᱭᱮᱭᱟ, ᱟᱵᱚ ᱟᱹᱫᱤᱵᱟᱹᱥᱤ ᱥᱟᱶᱛᱟ ᱛᱮ ᱡᱟᱦᱟᱸᱭ ᱴᱷᱮᱱ ᱜᱮ ᱦᱩᱭᱩᱜ ᱠᱚ, ᱡᱟᱦᱟᱸᱭ ᱜᱮ ᱡᱩᱫᱤ ᱵᱚᱱ ᱟᱹᱜᱩᱭᱮᱭᱟ, ᱩᱱᱤ ᱦᱚᱲ ᱟᱵᱚᱣᱟᱜ ᱫᱷᱚᱨᱢᱚ ᱨᱮᱠᱚ ᱛᱟᱦᱮᱸ ᱦᱚᱪᱚᱭᱟ ᱠᱤ? ᱤᱧ ᱢᱮᱛᱟᱭ᱾ ᱟᱨ ᱩᱱᱠᱩ ᱦᱚᱲ ᱞᱟᱹᱭ ᱢᱟ, ᱩᱱᱠᱩ ᱦᱚᱲ ᱠᱚ ᱢᱮᱱᱮᱫᱼᱟ ᱪᱮ ᱵᱟᱝᱟ, ᱟᱵᱚ ᱫᱚ ᱟᱹᱫᱤᱵᱟᱹᱥᱤ, ᱟᱵᱚ ᱫᱚ ᱮᱠ ᱢᱮᱱᱛᱮ, ᱵᱷᱟᱭ ᱵᱷᱟᱭ ᱮᱠ ᱢᱮᱱᱛᱮ᱾ ᱤᱧᱟᱹᱜ ᱩᱭᱦᱟᱹᱨ ᱛᱮᱢᱟ, ᱤᱧᱟᱹᱜ ᱵᱟᱲᱟᱭ ᱛᱮᱢᱟ, ᱩᱱᱠᱩ ᱦᱚᱲ ᱫᱚ ᱛᱤᱥ ᱨᱮᱦᱚᱸ ᱟᱠᱚᱭᱤᱡ ᱦᱚᱯᱚᱱ ᱮᱨᱟᱢ ᱟᱹᱜᱩ ᱠᱟᱭ ᱨᱮᱦᱚᱸ, ᱥᱤᱫᱷᱟᱹ ᱠᱚ ᱢᱮᱛᱟᱢᱟ, "ᱟᱞᱮ ᱡᱟᱹᱛᱤ ᱛᱮᱢ ᱦᱤᱡᱩᱜ ᱠᱷᱟᱱ ᱫᱚ ᱦᱚᱯᱚᱱ ᱮᱨᱟ ᱞᱮ ᱫᱚᱦᱚ ᱦᱚᱪᱚᱢᱟ, ᱵᱟᱝᱠᱷᱟᱱ ᱫᱚ ᱪᱮᱫ ᱪᱮᱫ ᱞᱮ ᱪᱮᱠᱟ ᱢᱮᱭᱟ, ᱚᱱᱟ ᱫᱚ ᱟᱞᱮ ᱦᱚᱸ ᱵᱟᱞᱮ ᱴᱷᱤᱠᱟᱹ ᱫᱟᱲᱮᱭᱟᱜᱼᱟ᱾" ᱢᱟᱱᱮ ᱨᱚᱲ ᱨᱮᱜᱮ ᱴᱷᱤᱠᱟᱹᱭ ᱢᱟ, ᱪᱮᱫ ᱱᱟᱦᱟᱜ ᱠᱚ ᱪᱮᱠᱟᱭᱮᱭᱟ ᱢᱮᱱᱛᱮ᱾ ᱫᱚᱨᱠᱟᱨ ᱯᱟᱲᱟᱜᱼᱟ ᱟᱵᱚᱣᱟᱜ ᱚᱲᱟᱜ ᱥᱟᱨᱟ ᱚᱛ ᱨᱮ ᱢᱮᱥᱟᱜᱼᱟ, ᱚᱛ ᱨᱮᱠᱚ ᱢᱮᱥᱟᱭᱟ ᱚᱲᱟᱜ ᱥᱟᱨᱟ, ᱡᱩᱫᱤ ᱟᱠᱚ ᱡᱟᱹᱛᱤ ᱛᱮ ᱵᱟᱢ ᱪᱟᱞᱟᱜᱼᱟ᱾ ᱮᱱᱠᱷᱟᱱ ᱚᱱᱠᱟᱱ ᱦᱚᱲ ᱪᱮᱫᱟᱜ ᱟᱵᱚ, ᱟᱠᱚ ᱡᱚᱠᱷᱚᱱ ᱟᱵᱚᱣᱟᱜ ᱞᱟᱹᱜᱤᱫ ᱛᱮ ᱵᱟᱠᱚ ᱪᱷᱩᱴᱟᱹᱜ, ᱟᱵᱚ ᱪᱮᱫᱟᱜ ᱟᱠᱚᱣᱟᱜ ᱥᱚᱝᱥᱠᱨᱤᱛᱤ ᱵᱚᱱ, ᱤᱧᱟᱹᱜ ᱢᱮᱱ ᱫᱚ ᱚᱱᱟ, ᱟᱠᱚ ᱡᱮᱛᱮ ᱟᱵᱚ ᱵᱟᱠᱚ ᱟᱰᱚᱯᱴ ᱫᱟᱲᱮᱭᱟᱵᱚᱱ ᱠᱟᱱᱟ, ᱟᱵᱚ ᱪᱮᱫᱟᱜ ᱟᱠᱚᱣᱟᱜ ᱵᱚᱱ ᱟᱰᱚᱯᱴᱟ? ᱟᱵᱚ ᱪᱮᱫᱟᱜ ᱟᱠᱚᱣᱟᱜ ᱵᱚᱱ ᱥᱚᱢᱚᱨᱛᱷᱚᱱᱟ? ᱤᱧᱟᱹᱜ ᱢᱮᱱ ᱫᱚ, ᱪᱤᱨᱜᱟᱹᱞᱚᱜ ᱢᱟ ᱵᱚᱭᱦᱟ, ᱩᱭᱦᱟᱹᱨ ᱵᱚᱫᱚᱞ ᱢᱟ ᱟᱹᱫᱤᱵᱟᱹᱥᱤ ᱠᱚ᱾ ᱡᱩᱢᱤᱫᱚᱜ ᱞᱟᱹᱜᱤᱫ ᱫᱮᱞᱟ ᱵᱚᱱ ᱠᱩᱨᱩᱢᱩᱴᱩᱭᱟ᱾ ᱡᱚᱵ ᱛᱚᱠ ᱡᱟᱹᱛᱤ ᱥᱟᱶᱛᱟ ᱵᱟᱵᱚᱱ ᱟᱯᱱᱟᱨ ᱟᱠᱟᱫᱼᱟ, ᱠᱩᱨᱩᱢᱩᱴᱩ ᱟᱹᱰᱤ ᱢᱩᱥᱠᱤᱞ ᱜᱮᱭᱟ᱾ ᱟᱨ ᱛᱮᱦᱮᱧᱟᱜ ᱵᱷᱤᱰᱤᱭᱳ ᱨᱮ ᱱᱚᱝᱠᱟ ᱱᱚᱣᱟ ᱦᱚᱸ ᱠᱩᱠᱞᱤᱧ ᱫᱚᱦᱚ ᱠᱮᱫᱟ, ᱢᱟ ᱛᱟᱵᱚ ᱥᱟᱱᱟᱢ ᱠᱚᱴᱷᱮᱱ ᱱᱮᱦᱚᱨ, ᱵᱩᱜᱤᱧ ᱨᱚᱲ ᱟᱠᱟᱫ, ᱵᱟᱹᱲᱤᱡ ᱤᱧ ᱨᱚᱲ ᱟᱠᱟᱫ, ᱟᱯᱮ ᱴᱷᱮᱱ ᱠᱷᱚᱱᱟᱜ ᱤᱧ ᱱᱤᱦᱟᱹᱛᱤ ᱛᱮᱞᱟ ᱨᱩᱣᱟᱹᱲ, ᱟᱯᱮᱭᱟᱜ ᱠᱚᱢᱮᱱᱴ ᱛᱟᱺᱜᱤ ᱨᱤᱧ ᱛᱟᱦᱮᱸ ᱠᱚᱜ ᱟᱹᱧ᱾ ᱤᱧ ᱡᱟᱦᱟᱸ ᱡᱤᱱᱤᱥ ᱤᱧ ᱢᱮᱱ ᱠᱮᱫ, ᱥᱟᱹᱨᱤ ᱠᱟᱛᱷᱟᱧ ᱢᱮᱱ ᱟᱠᱟᱫ ᱪᱮ ᱵᱟᱹᱲᱤᱡ ᱠᱟᱛᱷᱟᱧ ᱢᱮᱱ ᱟᱠᱟᱫ ᱟᱹᱧ, ᱵᱩᱜᱤ ᱦᱩᱭᱩᱜ ᱨᱮ ᱠᱚᱢᱮᱱᱴ ᱮᱢ ᱢᱟ, ᱵᱟᱹᱲᱤᱡ ᱦᱩᱭᱩᱜ ᱨᱮ ᱠᱚᱢᱮᱱᱴ ᱮᱢ ᱢᱟ᱾ ᱱᱤᱛᱚᱜ ᱫᱚ ᱤᱧ ᱫᱚ ᱥᱤᱥᱴᱮᱢ ᱪᱮᱧᱡᱽ ᱦᱩᱭᱩᱜᱼᱟ, ᱟᱞᱳᱪᱚᱱᱟ, ᱥᱚᱢᱟᱞᱳᱪᱚᱱᱟ, ᱯᱚᱨᱡᱟᱞᱳᱪᱚᱱᱟ᱾ ᱟᱵᱚ ᱵᱮᱥᱟᱜ ᱦᱩᱭᱮᱱ, ᱵᱟᱹᱲᱤᱡᱟᱜ ᱦᱩᱭᱮᱱ, ᱵᱟᱹᱲᱤᱡᱟᱜ ᱦᱚᱸ ᱠᱚᱢᱮᱱᱴ ᱞᱮ ᱮᱱᱟᱝ ᱚᱱᱟ ᱨᱮᱱᱟᱜ ᱯᱚᱨᱡᱟᱞᱳᱪᱚᱱᱟ ᱦᱩᱭ ᱫᱟᱲᱮᱭᱟᱜᱼᱟ᱾ ᱚᱱᱟ ᱟᱨᱦᱚᱸ ᱢᱤᱫ ᱵᱷᱤᱰᱤᱭᱳ ᱤᱧ ᱟᱹᱜᱩ ᱞᱟᱹᱜᱤᱫ ᱟᱨᱦᱚᱸ ᱢᱤᱫᱴᱤᱡ ᱢᱟᱱᱮ ᱨᱟᱹᱥᱠᱟᱹ ᱵᱩᱡᱷᱟᱹᱜᱼᱟ, ᱡᱟᱦᱟᱸ ᱦᱚᱲ ᱯᱟᱞᱮ ᱨᱮᱥᱯᱚᱱᱥ ᱦᱤᱡᱩᱜ ᱠᱟᱱ ᱜᱮᱭᱟ᱾ ᱚᱱᱟ ᱢᱮᱱᱛᱮ ᱛᱮᱦᱮᱧ ᱤᱧ ᱱᱚᱝᱠᱟ ᱠᱚᱢᱮᱱᱴ ᱟᱹᱧ ᱠᱟᱱ ᱜᱮᱭᱟ᱾ ᱦᱳᱭᱛᱳ ᱚᱠᱟ ᱨᱮᱪᱚᱧ ᱵᱷᱩᱞᱮᱜᱼᱟᱹᱧ, ᱵᱟᱹᱧ ᱜᱟᱱᱮᱜᱼᱟ, ᱚᱱᱟ ᱠᱷᱟᱹᱛᱤᱨ ᱱᱚᱝᱠᱟ ᱱᱮᱜᱮᱴᱤᱵᱷ ᱠᱚᱢᱮᱱᱴ ᱠᱚ ᱤᱢᱟᱹᱧ ᱠᱟᱱᱟ᱾ ᱚᱱᱟ ᱤᱧ ᱦᱚᱸ ᱤᱧᱛᱮ ᱥᱩᱫᱷᱟᱹᱨ ᱞᱟᱹᱜᱤᱫ ᱤᱧ ᱨᱤᱠᱟᱹᱭᱟᱹᱧ᱾ ᱢᱮᱱᱠᱷᱟᱱ ᱤᱧᱟᱹᱜ ᱠᱟᱹᱢᱤ ᱫᱚ ᱟᱯᱮ ᱴᱷᱮᱱ ᱤᱧ ᱥᱟᱹᱨᱤ ᱡᱤᱱᱤᱥ ᱤᱧ ᱥᱮᱴᱮᱨᱟᱹᱧ, ᱤᱧ ᱟᱯᱮ ᱦᱚᱸ ᱠᱤᱱᱛᱩ ᱚᱱᱠᱟ ᱜᱮᱵᱚᱱ ᱪᱤᱨᱜᱟᱹᱞᱚᱜᱼᱟ ᱢᱮᱱᱛᱮ ᱤᱧᱟᱹᱜ ᱟᱯᱮ ᱴᱷᱮᱱ ᱟᱹᱰᱤ ᱟᱹᱰᱤ ᱱᱮᱦᱚᱨ᱾ ᱥᱟᱶᱛᱮ ᱤᱧ ᱟᱨᱦᱚᱸᱧ ᱢᱮᱱᱟᱹᱧ, ᱡᱮᱢᱚᱱ ᱡᱟᱦᱮᱨ ᱟᱭᱳ ᱵᱚᱸᱜᱟ, ᱡᱟᱦᱮᱨ ᱟᱭᱳ ᱢᱟᱨᱟᱝ ᱵᱩᱨᱩ, ᱱᱩᱠᱤᱱ ᱫᱚ ᱱᱤᱦᱟᱹᱛᱤ ᱜᱮᱵᱚᱱ, ᱱᱩᱠᱤᱱ ᱫᱚ ᱢᱚᱴᱮ ᱢᱚᱴ ᱵᱟᱝ ᱵᱚᱱ ᱦᱤᱲᱤᱧ ᱠᱤᱱᱟ᱾ ᱟᱨ ᱵᱟᱝᱠᱷᱟᱱ ᱥᱮᱫᱟᱭ ᱠᱟᱹᱦᱱᱤ ᱞᱮᱠᱟ ᱟᱨᱦᱚᱸ ᱩᱱᱟᱹᱜ ᱫᱚ ᱵᱟᱹᱧ ᱡᱟᱹᱥᱛᱤᱭᱟ ᱛᱟᱵᱚ᱾ ᱟᱨᱦᱚᱸ ᱛᱮᱦᱮᱧ ᱫᱚ ᱟᱨᱦᱚᱸ ᱢᱤᱫᱴᱤᱡ ᱱᱟᱦᱟᱜ ᱟᱨᱦᱚᱸ ᱱᱚᱝᱠᱟ ᱜᱮ ᱟᱨ ᱢᱤᱫᱴᱤᱡ ᱤᱱᱴᱟᱨᱮᱥᱴᱤᱝ ᱟᱨᱦᱚᱸ ᱢᱤᱫᱴᱤᱡ ᱱᱤᱛᱚᱜ ᱫᱚ ᱱᱟᱣᱟ ᱱᱟᱣᱟ ᱴᱚᱯᱤᱠ ᱟᱯᱮ ᱠᱚ ᱥᱟᱢᱟᱝ ᱛᱮ ᱟᱹᱜᱩ ᱠᱟᱛᱮᱧ ᱦᱤᱡᱩᱜ ᱟᱹᱧ᱾ ᱡᱟᱹᱥᱛᱤ ᱠᱷᱚᱱᱟᱜ ᱡᱟᱹᱥᱛᱤ ᱟᱨᱦᱚᱸ ᱡᱟᱦᱟᱸ ᱛᱤᱱᱟᱹᱜ ᱟᱯᱮ ᱯᱮ, ᱡᱟᱦᱟᱸ ᱛᱤᱱᱟᱹᱜ ᱜᱮ ᱱᱮᱜᱮᱴᱤᱵᱷ ᱠᱚᱢᱮᱱᱴ ᱦᱤᱡᱩᱜ, ᱩᱱᱟᱹᱜ ᱜᱮ ᱟᱨᱦᱚᱸ ᱡᱟᱹᱥᱛᱤ ᱤᱧ ᱟᱹᱜᱩᱭᱟᱹᱧ ᱛᱟᱯᱮ ᱢᱮᱱᱛᱮ ᱟᱯᱮ ᱴᱷᱮᱱ ᱟᱹᱰᱤ, ᱡᱮᱢᱚᱱ ᱟᱨᱦᱚᱸᱧ ᱢᱮᱛᱟ ᱜᱮᱧ ᱢᱟᱨᱟᱝ ᱵᱩᱨᱩ ᱡᱟᱦᱮᱨ ᱟᱭᱳ, ᱱᱩᱠᱤᱱ ᱨᱮ ᱵᱤᱥᱣᱟᱥ ᱵᱚᱱ ᱫᱚᱦᱚᱭᱟ, ᱱᱩᱠᱤᱱ ᱨᱮ ᱵᱷᱚᱨᱥᱟ ᱵᱚᱱ ᱫᱚᱦᱚᱭᱟ, ᱥᱟᱶᱛᱮ ᱱᱩᱠᱤᱱ ᱵᱚᱱ ᱫᱮᱵᱟ ᱥᱮᱵᱟ ᱠᱤᱱ ᱜᱮᱭᱟ᱾ ᱱᱤᱨᱚᱲ ᱢᱚᱱᱮᱛᱮ, ᱨᱟᱹᱥᱠᱟᱹ ᱢᱚᱱᱮᱛᱮ ᱱᱩᱠᱤᱱ ᱵᱚᱱ ᱫᱮᱵᱟ ᱥᱮᱵᱟ ᱠᱤᱱᱟ᱾ ᱥᱟᱶᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱥᱩᱱᱟᱹᱨᱟᱢ ᱥᱚᱨᱮᱱ, ᱱᱩᱠᱤᱱ ᱦᱚᱸ ᱟᱵᱚᱣᱟᱜ ᱢᱚᱱᱮ ᱨᱮᱵᱚᱱ ᱫᱚᱦᱚ ᱠᱟᱹᱠᱤᱱ ᱜᱮᱭᱟ᱾ ᱱᱩᱠᱤᱱ ᱵᱚᱸᱜᱟ ᱞᱮᱠᱟ ᱜᱮᱠᱤᱱ ᱦᱮᱡ ᱞᱮᱱᱟ, ᱵᱚᱸᱜᱟ ᱵᱩᱨᱩᱣᱟᱜ ᱢᱤᱫᱴᱤᱡ ᱨᱩᱯ ᱜᱮ ᱯᱟᱞᱮ ᱛᱚ ᱛᱟᱦᱮᱸᱭᱟ ᱜᱩᱨᱩ ᱜᱚᱢᱠᱮ ᱥᱟᱶᱛᱮ ᱵᱷᱚᱸᱡᱽ ᱵᱤᱨ ᱥᱩᱱᱟᱹᱨᱟᱢ ᱥᱚᱨᱮᱱ ᱴᱷᱮᱱ ᱫᱚ᱾ ᱚᱱᱟ ᱪᱤᱠᱟᱹ ᱩᱱᱠᱤᱱ ᱦᱚᱸ ᱵᱚᱸᱜᱟ ᱵᱩᱨᱩ ᱵᱷᱟᱹᱵᱤ ᱠᱟᱛᱮ ᱜᱮ ᱟᱹᱠᱤᱱ ᱴᱷᱮᱱ ᱦᱚᱸᱵᱚᱱ ᱱᱮᱦᱚᱨᱚᱜᱼᱟ ᱵᱚᱱ, ᱟᱹᱠᱤᱱ ᱴᱷᱮᱱ ᱦᱚᱸᱵᱚᱱ ᱡᱚᱦᱟᱨᱚᱜᱼᱟ᱾ ᱠᱷᱟᱱ ᱜᱮ ᱱᱤᱦᱟᱹᱛᱤ ᱛᱟᱵᱚ ᱦᱩᱭᱩᱜ ᱜᱮᱭᱟ, ᱡᱩᱢᱤᱫ ᱦᱩᱭᱩᱜ ᱜᱮᱭᱟ᱾ ᱟᱨ ᱦᱚᱨ ᱠᱤᱱ ᱩᱫᱩᱜ ᱟᱵᱚᱱ ᱜᱮᱭᱟ ᱠᱤᱱ, ᱩᱫᱩᱜ ᱥᱚᱫᱚᱨ ᱟᱵᱚᱱ᱾ ᱚᱱᱟᱛᱤᱧ ᱢᱮᱱᱟ, ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱥᱩᱱᱟᱹᱨᱟᱢ ᱥᱚᱨᱮᱱ ᱡᱤᱛᱠᱟᱹᱨ, ᱥᱟᱶᱛᱮ ᱵᱷᱚᱸᱡᱽ ᱫᱤᱥᱚᱢ ᱡᱤᱛᱠᱟᱹᱨ ᱞᱟᱹᱜᱤᱫ ᱟᱠᱚ ᱴᱷᱮᱱ ᱟᱵᱚ ᱜᱚᱲᱚ ᱥᱚᱯᱚᱦᱚᱫ ᱵᱚᱱ ᱠᱷᱚᱡᱚᱜᱼᱟ, ᱟᱠᱚ ᱵᱚᱱ ᱱᱮᱦᱚᱨ ᱠᱚᱣᱟ ᱵᱚᱱ, ᱟᱠᱚ ᱴᱷᱮᱱ ᱵᱚᱱ ᱡᱚᱦᱟᱨᱚᱜᱼᱟ ᱵᱚᱱ᱾ ᱵᱷᱚᱸᱡᱽ ᱫᱤᱥᱚᱢ ᱡᱤᱛᱠᱟᱹᱨ, ᱥᱟᱶᱛᱮ ᱥᱟᱱᱟᱢ ᱠᱚ ᱴᱷᱮᱱ ᱠᱷᱚᱱ ᱢᱟ ᱛᱚᱵᱮ ᱵᱤᱫᱟᱹᱭ ᱤᱫᱤᱭᱮᱫᱟᱹᱧ᱾ ᱥᱟᱱᱟᱢ ᱠᱚ ᱡᱚᱦᱟᱨ᱾